ᱥᱚᱫᱚᱨᱚᱜ ᱢᱮ ᱯᱨᱚᱵᱷᱩ᱾ ᱟᱯᱮ ᱡᱚᱛᱚ ᱠᱚ ᱡᱤᱥᱩ ᱢᱟᱨᱟᱝ ᱛᱮᱦᱮᱧᱟᱜ ᱚᱱᱞᱟᱭᱤᱱ ᱥᱟᱱᱛᱷᱟᱞᱤ ᱵᱟᱭᱵᱮᱞ ᱥᱴᱟᱰᱤ ᱨᱮ ᱟᱯᱮ ᱯᱮ ᱡᱟᱨᱣᱟ ᱟᱠᱟᱱ᱾ ᱮᱛᱚᱦᱚᱵ ᱨᱮ ᱫᱮᱞᱟ ᱵᱚᱱ ᱠᱚᱭ ᱡᱚᱝᱟ, ᱟᱨ ᱛᱮᱦᱮᱧ ᱟᱹᱰᱤ ᱢᱚᱡᱽ ᱚᱠᱛᱮ ᱵᱚᱱ ᱧᱟᱢ ᱠᱟᱫᱟ, ᱤᱥᱚᱨ ᱵᱚᱱ ᱥᱟᱨᱦᱟᱣᱮᱭᱟ᱾ ᱫᱮᱞᱟ ᱠᱚᱭ ᱡᱚᱝ ᱦᱚᱛᱮᱛᱮ ᱛᱮᱦᱮᱧᱟᱜ ᱡᱚᱛᱚᱣᱟᱜ ᱯᱨᱳᱜᱨᱟᱢ ᱞᱟᱹᱜᱤᱫ ᱛᱮ ᱤᱥᱚᱨ ᱴᱷᱮᱱ ᱵᱚᱱ ᱥᱩᱨᱩᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ᱾ ᱮᱱᱛᱮ ᱛᱮᱦᱮᱧᱟᱜ ᱫᱤᱱ ᱟᱢ ᱜᱮᱢ ᱱᱮᱰᱟᱣ ᱞᱮᱫᱟ, ᱡᱮᱢᱚᱱ ᱟᱞᱮ ᱢᱤᱢᱤᱫ ᱦᱚᱲ ᱜᱚᱴᱟ ᱫᱤᱥᱚᱢ ᱠᱷᱚᱡ, ᱵᱷᱟᱨᱚᱛ, ᱵᱟᱝᱞᱟᱫᱮᱥ, ᱱᱮᱯᱟᱞ ᱟᱨ ᱟᱭᱢᱟ ᱡᱟᱭᱜᱟ ᱠᱷᱚᱡ ᱱᱚᱰᱮ ᱞᱮ ᱦᱮᱡ ᱡᱟᱨᱣᱟ ᱟᱠᱟᱱᱟ ᱚᱱᱞᱟᱭᱤᱱ ᱵᱟᱭᱵᱮᱞ ᱥᱴᱟᱰᱤ ᱨᱮ᱾ ᱟᱨ ᱯᱨᱚᱵᱷᱩ, ᱪᱮᱫ ᱞᱮᱠᱟ ᱪᱟᱞᱟᱣᱮᱱ ᱫᱤᱱ ᱨᱮ ᱟᱢ ᱟᱞᱮ ᱥᱟᱶᱛᱮᱢ ᱛᱟᱦᱮᱸ ᱠᱟᱛᱮ ᱡᱚᱛᱚᱣᱟᱜ ᱡᱟᱹᱨᱩᱲᱟᱜ ᱠᱚᱢ ᱠᱩᱞᱟᱹᱣ ᱨᱮᱢ ᱟᱱᱴᱟᱣ ᱠᱟᱫᱟᱢ, ᱚᱱᱠᱟ ᱜᱮ ᱯᱨᱚᱵᱷᱩ ᱛᱮᱦᱮᱧ ᱦᱚᱸ ᱟᱢ ᱟᱢᱟᱜ ᱠᱟᱛᱷᱟ ᱦᱚᱛᱮ ᱛᱮ ᱟᱞᱮ ᱢᱤᱢᱤᱫ ᱦᱚᱲ ᱥᱟᱶᱛᱮ ᱟᱢᱮᱢ ᱜᱟᱞᱢᱟᱨᱟᱣᱟ, ᱚᱱᱟ ᱟᱸᱥ ᱛᱮ ᱞᱮ ᱡᱟᱨᱣᱟ ᱟᱠᱟᱱᱟ᱾ ᱟᱨ ᱚᱱᱟ ᱤᱭᱟᱹᱛᱮ ᱞᱮ ᱠᱷᱚᱡᱚᱜ ᱠᱟᱱᱟ ᱯᱨᱚᱵᱷᱩ, ᱟᱢ ᱜᱮ ᱫᱮ ᱛᱮᱦᱮᱧᱟᱜ ᱯᱨᱳᱜᱨᱟᱢ ᱨᱮ ᱟᱹᱭᱩᱨ ᱞᱮᱢᱮ, ᱥᱮᱨᱮᱧ ᱠᱚ ᱦᱚᱛᱮ ᱛᱮ, ᱟᱢᱟᱜ ᱠᱟᱛᱷᱟ ᱠᱚ ᱦᱚᱛᱮ ᱛᱮ ᱯᱨᱚᱵᱷᱩ ᱟᱢ ᱜᱮ ᱜᱚᱲᱚ ᱟᱨ ᱵᱷᱚᱨ ᱟᱞᱮ ᱢᱮ᱾ ᱟᱨ ᱯᱨᱚᱵᱷᱩ, ᱟᱢᱟᱜ ᱫᱟᱭᱟ ᱨᱮᱱᱟᱜ ᱛᱤ ᱟᱞᱮ ᱢᱤᱢᱤᱫ ᱦᱚᱲ ᱞᱮ ᱟᱴᱠᱟᱨ ᱧᱟᱢ ᱫᱟᱲᱮᱭᱟᱜ, ᱟᱨ ᱟᱞᱮᱭᱟᱜ ᱡᱚᱛᱚ ᱡᱟᱹᱨᱩᱲᱟᱜ ᱠᱚᱨᱮ ᱯᱨᱚᱵᱷᱩ ᱟᱢ ᱜᱮᱢ ᱜᱚᱲᱚ ᱟᱨ ᱵᱷᱚᱨ ᱞᱮᱭᱟᱢ᱾ ᱯᱨᱚᱵᱷᱩ, ᱛᱮᱦᱮᱧᱟᱜ ᱟᱞᱮᱭᱟᱜ ᱢᱚᱱᱮ ᱚᱱᱛᱚᱨ ᱞᱟᱹᱜᱤᱫ ᱚᱠᱟ ᱠᱚ ᱠᱟᱛᱷᱟ ᱟᱢᱮᱢ ᱫᱚᱦᱚ ᱠᱟᱫᱟ ᱟᱞᱮ ᱥᱟᱢᱟᱝ ᱨᱮ, ᱚᱠᱚᱭ ᱯᱟᱥᱴᱚᱨ ᱡᱚᱱ ᱥᱚᱨᱮᱱ ᱛᱮᱦᱮᱧ ᱟᱢᱟᱜ ᱠᱟᱛᱷᱟ ᱦᱚᱛᱮ ᱛᱮ ᱯᱨᱚᱵᱷᱩ ᱩᱥᱠᱩᱨ ᱞᱟᱹᱜᱤᱫ ᱮ ᱯᱨᱚᱵᱷᱩ ᱥᱟᱯᱲᱟᱣ ᱠᱟᱫᱟᱭ, ᱯᱨᱚᱵᱷᱩ ᱩᱱᱤ ᱜᱚᱲᱚᱣᱟᱭ ᱢᱮ, ᱡᱮᱢᱚᱱ ᱩᱱᱤᱭᱟᱜ ᱢᱚᱪᱟ ᱦᱚᱛᱮ ᱛᱮ ᱟᱞᱮ ᱫᱚ ᱟᱢᱟᱜ ᱟᱲᱟᱝ ᱞᱮ ᱟᱸᱡᱚᱢ ᱧᱟᱢ ᱫᱟᱲᱮᱭᱟᱜ ᱟᱨ ᱟᱢᱟᱜ ᱢᱟᱱ ᱟᱨ ᱴᱷᱚᱱᱚᱠ ᱞᱟᱹᱜᱤᱫ ᱛᱮ ᱱᱚᱣᱟ ᱫᱷᱟᱹᱨᱛᱤ ᱨᱮ ᱥᱟᱨᱮᱡ ᱠᱟᱱ ᱡᱤᱭᱚᱱ ᱞᱮ ᱠᱷᱮᱢᱟᱣ ᱫᱟᱲᱮᱭᱟᱜ᱾ ᱯᱨᱚᱵᱷᱩ, ᱟᱢ ᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱟᱢᱟᱜ ᱥᱚᱱᱚᱛ ᱡᱤᱣ ᱚᱠᱚᱭ ᱫᱚ ᱟᱹᱭᱩᱨᱤᱡ ᱠᱟᱱᱟᱭ, ᱯᱨᱚᱵᱷᱩ, ᱤᱧ ᱠᱷᱚᱡᱚᱜ ᱠᱟᱱᱟ ᱡᱮᱢᱚᱱ ᱩᱱᱤ ᱦᱚᱛᱮ ᱛᱮ ᱟᱞᱮ ᱢᱤᱢᱤᱫ ᱦᱚᱲ ᱡᱮᱢᱚᱱ ᱟᱹᱭᱩᱨ ᱨᱮᱭᱟᱜ ᱟᱴᱠᱟᱨ ᱞᱮ ᱧᱟᱢ ᱫᱟᱲᱮᱭᱟᱜ᱾ ᱱᱤᱭᱟᱹ ᱰᱮ ᱰᱮ ᱠᱚᱧ ᱠᱚᱭᱮ ᱠᱟᱱᱟ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱡᱤᱨᱮ, ᱯᱨᱚᱵᱷᱩ ᱜᱮ ᱧᱮᱞ ᱡᱩᱲᱟᱣᱟ᱾ ᱡᱮᱦᱳᱣᱟ ᱡᱤᱨᱮ, ᱯᱨᱚᱵᱷᱩ ᱜᱮ ᱧᱮᱞ ᱡᱩᱲᱟᱣᱟ᱾ ᱵᱟᱝᱤᱧ ᱠᱷᱩᱱᱴᱟᱜᱼᱟ, ᱵᱟᱝᱤᱧ ᱠᱷᱩᱱᱴᱟᱜᱼᱟ, ᱵᱟᱝᱤᱧ ᱠᱷᱩᱱᱴᱟᱜᱼᱟ, ᱵᱟᱝᱤᱧ ᱠᱷᱩᱱᱴᱟᱜᱼᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱱᱤᱥᱤ, ᱡᱤᱣᱤᱛ ᱮᱢᱚᱜ ᱠᱟᱱᱟ᱾ ᱡᱮᱦᱳᱣᱟ ᱱᱤᱥᱤ, ᱡᱤᱣᱤᱛ ᱮᱢᱚᱜ ᱠᱟᱱᱟ᱾ ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜᱼᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱮᱯᱷᱟ ᱵᱩᱜᱤ ᱠᱟᱱᱟ᱾ ᱦᱟᱫᱟᱥᱚᱜᱼᱟ, ᱵᱟᱝᱜᱤᱧ ᱦᱟᱫᱟᱥᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱩᱣᱟ ᱵᱩᱜᱤ ᱜᱩᱯᱤ ᱠᱟᱱᱟ, ᱡᱮᱦᱳᱣᱟ ᱨᱩᱣᱟ ᱵᱩᱜᱤ ᱜᱩᱯᱤ ᱠᱟᱱᱟ᱾ ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ, ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱡᱮᱦᱳᱣᱟ ᱥᱟᱞᱳᱢ ᱥᱩᱞᱩᱠ ᱮᱢᱚᱜ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱱᱚᱣᱟ ᱵᱚᱪᱷᱚᱨ ᱨᱮ ᱯᱟᱹᱦᱤᱞ ᱫᱷᱟᱣ ᱟᱯᱮ ᱠᱚ ᱥᱟᱶᱛᱮ ᱜᱟᱞᱢᱟᱨᱟᱣ ᱞᱟᱹᱜᱤᱫ ᱢᱤᱫᱴᱮᱱ ᱟᱹᱛ ᱟᱨ ᱚᱯᱥᱚᱨ ᱤᱧ ᱧᱟᱢ ᱟᱠᱟᱫᱟ᱾ ᱚᱱᱟ ᱧᱩᱛᱩᱢ ᱛᱮ ᱤᱥᱚᱨ ᱵᱟᱵᱟ ᱟᱹᱰᱤ ᱤᱧ ᱥᱟᱨᱦᱟᱣ ᱟᱫᱮ ᱠᱟᱱᱟ᱾ ᱟᱨ ᱱᱚᱣᱟ ᱱᱟᱣᱟ ᱵᱚᱪᱷᱚᱨ ᱨᱮ ᱯᱟᱹᱦᱤᱞ ᱫᱷᱟᱣ ᱟᱯᱮ ᱥᱚᱸᱜᱮ ᱛᱤᱨᱮ ᱤᱧ ᱜᱟᱞᱢᱟᱨᱟᱣ ᱞᱟᱹᱜᱤᱫ ᱤᱧ ᱜᱚᱴᱟ ᱠᱮᱫᱟ᱾ ᱤᱧ ᱦᱩᱫᱤᱥᱮᱫ ᱠᱟᱱ ᱛᱟᱦᱮᱸ ᱠᱟᱱᱟ, ᱪᱮᱫ ᱟᱯᱮ ᱠᱚ ᱥᱟᱶᱛᱮ ᱤᱧ ᱜᱟᱞᱢᱟᱨᱟᱣ ᱫᱟᱲᱮᱭᱟᱜᱼᱟ, ᱚᱠᱟᱴᱟᱜ ᱵᱤᱥᱚᱭ, ᱚᱠᱟᱴᱟᱜ ᱟᱞᱮ ᱦᱚᱲ ᱦᱚᱯᱚᱱ ᱠᱚ ᱟᱹᱰᱤ ᱛᱮ ᱟᱹᱰᱤ ᱡᱟᱹᱨᱩᱲ ᱜᱮ ᱪᱮᱫ ᱥᱮ ᱵᱟᱰᱟᱭ ᱡᱟᱹᱨᱩᱲ ᱠᱟᱱ ᱛᱟᱞᱮ᱾ ᱟᱫᱚ ᱚᱱᱟ ᱤᱭᱟᱹᱛᱮ ᱛᱮᱦᱮᱧ ᱟᱹᱰᱤ ᱤᱱᱴᱟᱨᱮᱥᱴᱤᱝ, ᱟᱹᱰᱤ ᱛᱮ ᱟᱹᱰᱤ ᱵᱮᱥ ᱵᱤᱥᱚᱭ ᱤᱧ ᱵᱟᱪᱷᱟᱣ ᱟᱠᱟᱫᱟ᱾ ᱟᱨ ᱥᱟᱱᱟᱭᱤᱫᱤᱧ ᱠᱟᱱᱟ ᱡᱮᱢᱚᱱ ᱛᱮᱦᱮᱧ ᱱᱚᱣᱟ ᱵᱤᱥᱚᱭ ᱵᱟᱵᱚᱫ ᱛᱮ ᱟᱵᱚ ᱫᱚ ᱡᱚᱛᱚ ᱠᱚ ᱟᱹᱰᱤ ᱵᱮᱥ ᱵᱚᱱ ᱵᱟᱰᱟᱭ ᱫᱟᱲᱮᱭᱟᱜ᱾ ᱟᱨ ᱚᱱᱟ ᱫᱚ ᱠᱟᱱᱟ, ᱪᱮᱫᱟᱜ ᱤᱥᱚᱨᱟᱜ ᱨᱟᱡᱽ ᱟᱨ ᱫᱷᱚᱨᱚᱢ ᱢᱟᱲᱟᱝ? ᱪᱮᱫᱟᱜ? ᱵᱟᱭᱵᱮᱞ ᱨᱮ ᱢᱮᱱ ᱮᱫᱟ, ᱡᱩᱫᱤ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱡᱩᱫᱤ 6ᱟᱜ ᱦᱟᱹᱴᱤᱧ ᱟᱨ 33 ᱠᱟᱹᱞᱤ ᱵᱚᱱ ᱯᱟᱲᱦᱟᱣ ᱞᱮᱠᱷᱟᱱ, ᱱᱚᱰᱮ ᱪᱮᱫ ᱢᱮᱱ ᱮᱫᱟ? ᱢᱮᱱᱠᱷᱟᱱ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝᱟᱱ ᱯᱮ, ᱟᱫᱚ ᱱᱚᱣᱟ ᱠᱚ ᱥᱟᱱᱟᱢᱮ ᱮᱢ ᱡᱩᱴᱤᱡ ᱟᱯᱮᱭᱟ᱾ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝᱟᱱ ᱯᱮ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱮᱴᱟᱜ ᱡᱟᱦᱟᱱᱟᱜ ᱚᱠᱟᱴᱟᱜ ᱟᱯᱮᱭᱟᱜ ᱡᱟᱹᱨᱩᱲᱟᱜ ᱠᱟᱱ, ᱚᱱᱟ ᱡᱟᱹᱨᱩᱲᱟᱜ ᱞᱟᱦᱟᱨᱮ ᱟᱯᱮ ᱫᱚ ᱡᱮᱢᱚᱱ ᱤᱧ ᱤᱥᱚᱨᱟᱜ ᱨᱟᱡᱽ ᱟᱨ ᱫᱷᱚᱨᱚᱢ ᱯᱮ ᱠᱚᱭ ᱢᱟᱲᱟᱝᱤᱧ᱾ ᱟᱫᱚ ᱟᱵᱚ ᱵᱚᱱ ᱦᱩᱫᱤᱥ ᱠᱮᱭᱟ, ᱪᱮᱫᱟᱜ ᱢᱟᱲᱟᱝ ᱨᱮ ᱟᱵᱚ ᱫᱚ ᱱᱚᱣᱟ ᱠᱚ ᱡᱤᱱᱤᱥ ᱡᱟᱹᱨᱩᱲ ᱟᱵᱚᱱᱟ? ᱪᱮᱫᱟᱜ ᱟᱵᱚ ᱚᱠᱚᱭ ᱯᱨᱚᱵᱷᱩ ᱡᱤᱥᱩ ᱢᱟᱹᱥᱤ ᱛᱮᱵᱚᱱ ᱥᱮ ᱩᱱᱤ ᱛᱟᱭᱚᱢ ᱛᱮᱵᱚᱱ ᱯᱟᱸᱡᱟᱭᱮᱫᱮ ᱠᱟᱱ, ᱥᱮ ᱫᱷᱟᱹᱨᱛᱤ ᱨᱮ ᱮᱴᱟᱜ ᱢᱟᱱᱣᱟ ᱠᱚ ᱚᱠᱚᱭ ᱢᱮᱱᱟᱜ ᱠᱚ, ᱪᱮᱫᱟᱜ ᱩᱱᱤᱭᱟᱜ ᱨᱟᱡᱽ ᱟᱨ ᱫᱷᱚᱨᱚᱢ ᱫᱚ ᱡᱟᱹᱨᱩᱲ ᱟᱵᱚᱱᱟ? ᱡᱩᱫᱤ ᱞᱟᱦᱟ ᱥᱮᱫ ᱵᱚᱱ ᱠᱚᱭᱚᱜ ᱞᱮᱠᱷᱟᱱ, ᱥᱚᱥᱛᱚ ᱨᱮᱭᱟᱜ ᱠᱟᱛᱷᱟ ᱚᱠᱟᱴᱟᱜ ᱮ ᱢᱮᱱᱮᱫ ᱠᱟᱱ, ᱢᱤᱫᱴᱮᱱ ᱢᱟᱱᱣᱟᱣᱟᱜ ᱪᱤᱱᱛᱟᱹ ᱪᱮᱫ ᱛᱟᱦᱮᱱ ᱠᱟᱱᱟ? ᱪᱮᱫ ᱞᱟᱹᱜᱤᱫ ᱢᱤᱫᱴᱮᱱ ᱢᱟᱱᱣᱟ ᱮ ᱪᱤᱱᱛᱟᱹᱭᱮᱫᱟ? ᱟᱵᱚ ᱫᱷᱟᱹᱨᱛᱤ ᱨᱮ ᱚᱠᱚᱭ ᱢᱟᱱᱣᱟ ᱵᱚᱱ ᱛᱟᱦᱮᱱ ᱠᱟᱱ, ᱟᱵᱚᱣᱟᱜ ᱡᱟᱹᱨᱩᱲᱟᱜ ᱫᱚ ᱪᱮᱫ ᱠᱟᱱ ᱛᱟᱵᱚᱱᱟ? ᱟᱵᱚ ᱫᱚ ᱡᱟᱹᱨᱩᱲ ᱟᱵᱚᱱᱟ, ᱡᱚᱛᱚ ᱠᱷᱚᱱ ᱢᱟᱨᱟᱝ ᱡᱟᱹᱨᱩᱲᱟᱜ ᱫᱚ ᱠᱟᱱᱟ, ᱟᱵᱚ ᱫᱚ ᱡᱟᱹᱨᱩᱲ ᱟᱵᱚᱱᱟ ᱡᱚᱢᱟᱜ ᱡᱟᱹᱨᱩᱲ ᱟᱵᱚᱱᱟ, ᱠᱤᱪᱨᱤᱡ ᱡᱟᱹᱨᱩᱲ ᱟᱵᱚᱱᱟ, ᱟᱨ ᱢᱤᱫᱴᱮᱱ ᱚᱲᱟᱜ ᱡᱟᱹᱨᱩᱲ ᱟᱵᱚᱱᱟ᱾ ᱮᱱᱛᱮᱫ ᱵᱟᱵᱚᱱ ᱡᱚᱢ ᱞᱮᱠᱷᱟᱱ ᱵᱚᱱ ᱜᱚᱡᱚᱜᱼᱟ, ᱟᱨ ᱠᱤᱪᱨᱤᱡ ᱵᱟᱵᱚᱱ ᱦᱚᱨᱚᱜ ᱞᱮᱠᱷᱟᱱ, ᱡᱮᱭᱥᱮ ᱠᱤ ᱨᱟᱵᱟᱝ ᱫᱤᱱ, ᱟᱵᱚ ᱫᱚ ᱨᱮᱭᱟᱲ ᱛᱮᱦᱚᱸ ᱵᱚᱱ ᱜᱚᱡ ᱫᱟᱲᱮᱭᱟᱜᱼᱟ᱾ ᱟᱨ ᱡᱩᱫᱤ ᱚᱲᱟᱜ ᱟᱵᱚ ᱵᱟᱹᱱᱩᱜ ᱛᱟᱵᱚᱱ ᱠᱷᱟᱱ, ᱛᱚᱵᱮ ᱦᱚᱭ ᱠᱷᱚᱱ, ᱥᱤᱛᱩᱝ ᱠᱷᱚᱱ, ᱫᱟᱜ ᱠᱷᱚᱱ ᱟᱨ ᱮᱢᱟᱱ ᱛᱮᱭᱟᱜ ᱢᱩᱥᱠᱤᱞᱟᱜ ᱠᱷᱚᱱ ᱟᱵᱚ ᱫᱚ ᱚᱦᱚ ᱵᱚᱱ ᱵᱟᱧᱪᱟᱣ ᱫᱟᱲᱮ ᱞᱮᱱᱟ᱾ ᱟᱨ ᱚᱱᱟ ᱤᱭᱟᱹᱛᱮ ᱢᱤᱫᱴᱮᱱ ᱢᱟᱱᱣᱟᱣᱟᱜ ᱟᱥᱚᱞ ᱡᱟᱹᱨᱩᱲ ᱫᱚ ᱠᱟᱱᱟ ᱡᱚᱢᱟᱜ, ᱦᱚᱨᱚᱜ ᱵᱟᱸᱫᱮᱱᱟᱜ ᱟᱨ ᱤᱱᱟᱹ ᱵᱟᱫ ᱠᱟᱛᱮ ᱛᱟᱦᱮᱱ ᱡᱟᱭᱜᱟ᱾ ᱢᱮᱱᱠᱷᱟᱱ ᱥᱚᱥᱛᱚ ᱨᱮᱭᱟᱜ ᱠᱟᱛᱷᱟ ᱱᱚᱰᱮ ᱮ ᱢᱮᱛᱟᱵᱚᱱ ᱠᱟᱱᱟ, ᱚᱱᱟ ᱠᱚ ᱠᱷᱚᱱ ᱦᱚᱸ ᱞᱟᱦᱟᱨᱮ, ᱚᱱᱟ ᱠᱚ ᱠᱷᱚᱱ ᱦᱚᱸ ᱞᱟᱦᱟᱨᱮ ᱟᱵᱚ ᱫᱚ ᱪᱮᱫ ᱡᱟᱹᱨᱩᱲ ᱟᱵᱚᱱᱟ? ᱤᱥᱥᱚᱨᱟᱜ ᱨᱟᱡᱽ ᱟᱨ ᱫᱷᱚᱨᱚᱢ ᱯᱟᱹᱦᱤᱞ ᱛᱮ ᱧᱟᱢ ᱢᱟᱲᱟᱝ ᱡᱟᱹᱨᱩᱲ ᱠᱟᱱ ᱛᱟᱵᱚᱱᱟ᱾ ᱟᱫᱚ ᱪᱮᱫᱟᱜ ᱥᱚᱥᱛᱚ ᱨᱮᱭᱟᱜ ᱠᱟᱛᱷᱟ ᱥᱮ ᱵᱟᱭᱵᱮᱞ ᱫᱚ ᱟᱵᱚ ᱱᱚᱝᱠᱟᱱᱟᱜ ᱥᱤᱠᱷᱱᱟᱹᱛ ᱮ ᱮᱢᱟᱵᱚᱱ ᱠᱟᱱᱟ ᱡᱮ ᱡᱚᱢᱟᱜ ᱞᱟᱦᱟᱨᱮ, ᱦᱚᱨᱚᱜ ᱵᱟᱸᱫᱮᱱᱟᱜ ᱞᱟᱦᱟᱨᱮ, ᱚᱲᱟᱜ ᱞᱟᱦᱟᱨᱮ ᱟᱵᱚ ᱫᱚ ᱤᱥᱥᱚᱨᱟᱜ ᱨᱟᱡᱽ ᱟᱨ ᱫᱷᱚᱨᱚᱢ ᱵᱚᱱ ᱧᱟᱢ ᱢᱟᱲᱟᱝ? ᱮᱱᱛᱮ ᱱᱚᱰᱮ ᱵᱚᱱ ᱧᱮᱞᱮᱫ ᱠᱟᱱ ᱠᱟᱱᱟ ᱥᱚᱥᱛᱚ ᱨᱮᱭᱟᱜ ᱠᱟᱛᱷᱟ ᱨᱮ, ᱡᱩᱫᱤ ᱛᱩᱨᱩᱭᱟᱜ ᱦᱟᱹᱴᱤᱧ ᱵᱚᱱ ᱯᱟᱲᱦᱟᱣ ᱞᱮᱠᱷᱟᱱ, ᱮ ᱢᱮᱱ ᱮᱫᱟ, ᱡᱩᱫᱤ 32ᱟᱜ ᱠᱟᱹᱞᱤ ᱵᱚᱱ ᱯᱟᱲᱦᱟᱣ ᱞᱮᱠᱷᱟᱱ, ᱮᱱᱛᱮᱫ ᱱᱚᱣᱟ ᱠᱚ ᱥᱟᱱᱟᱢ ᱢᱟ ᱵᱚᱸᱜᱟᱱ ᱦᱚᱲ ᱜᱮᱠᱚ ᱧᱟᱢ ᱵᱟᱲᱟ ᱠᱟᱱ᱾ ᱪᱮᱫ? ᱡᱚᱢᱟᱜ, ᱦᱚᱨᱚᱜ ᱵᱟᱸᱫᱮᱱᱟᱜ ᱟᱨ ᱮᱢᱟᱱ ᱛᱮᱭᱟᱜ ᱡᱟᱹᱨᱩᱲᱟ, ᱱᱚᱣᱟ ᱠᱚᱫᱚ ᱚᱠᱚᱭ ᱯᱨᱚᱵᱷᱩ ᱡᱤᱥᱩ ᱢᱟᱹᱥᱤ ᱵᱟᱠᱚ ᱵᱟᱰᱟᱭ ᱠᱟᱫᱮ, ᱤᱥᱥᱚᱨ ᱵᱟᱠᱚ ᱵᱟᱰᱟᱭ ᱠᱟᱫᱮ, ᱩᱱᱠᱩ ᱦᱚᱲ ᱱᱚᱣᱟ ᱠᱚᱫᱚ ᱠᱚ ᱧᱟᱢ ᱵᱟᱲᱟᱭᱮᱫᱟ᱾ ᱟᱨ ᱚᱱᱟ ᱠᱷᱚᱱ ᱪᱮᱛᱟᱱ ᱨᱮ ᱮ ᱢᱮᱱ ᱮᱫᱟ, 29ᱟᱜ ᱠᱟᱹᱞᱤ ᱨᱮ, ᱮ ᱱᱟᱥᱮ ᱱᱟᱥᱮ ᱯᱟᱹᱛᱭᱟᱹᱣ ᱠᱚ, ᱥᱮᱵᱚᱱ ᱢᱮᱱ ᱠᱮᱭᱟ, ᱚᱠᱚᱭ ᱯᱨᱚᱵᱷᱩ ᱡᱤᱥᱩ ᱢᱟᱹᱥᱤ ᱵᱟᱠᱚ ᱵᱟᱰᱟᱭ ᱠᱟᱫᱮ, ᱚᱠᱚᱭ ᱯᱨᱚᱵᱷᱩ ᱡᱤᱥᱩ ᱢᱟᱹᱥᱤ ᱨᱮ ᱯᱩᱨᱟᱹᱯᱩᱨᱤ ᱯᱟᱹᱛᱭᱟᱹᱣ ᱵᱟᱹᱱᱩᱜ ᱛᱟᱠᱚ, ᱤᱥᱥᱚᱨ ᱵᱟᱵᱟ ᱨᱮ ᱯᱩᱨᱟᱹᱯᱩᱨᱤ ᱯᱟᱹᱛᱭᱟᱹᱣ ᱵᱟᱹᱱᱩᱜ ᱛᱟᱠᱚ, ᱩᱱᱠᱩ ᱦᱚᱲ ᱠᱟᱱ ᱜᱮᱭᱟ ᱠᱚ ᱚᱠᱚᱭ ᱫᱚ ᱡᱚᱢᱟᱜ ᱠᱚ ᱧᱟᱢ ᱵᱟᱲᱟᱭᱟ, ᱧᱩᱭᱟᱜ ᱠᱚ ᱧᱟᱢ ᱵᱟᱲᱟᱭᱟ, ᱟᱨ ᱫᱷᱟᱹᱨᱛᱤ ᱨᱮᱭᱟᱜ ᱚᱠᱟᱴᱟᱜ ᱡᱟᱹᱨᱩᱲᱟᱜ ᱠᱟᱱᱟ, ᱚᱱᱟ ᱠᱚᱜᱮ ᱩᱱᱠᱩ ᱫᱚ ᱵᱟᱹᱲᱛᱤ ᱡᱟᱹᱨᱩᱲ ᱠᱚ ᱵᱩᱡᱷᱟᱹᱣᱟ᱾ ᱵᱟᱭᱵᱮᱞᱮ ᱢᱮᱱ ᱮᱫᱟ, ᱪᱮᱫ ᱮ ᱢᱮᱱ ᱮᱫᱟ? ᱢᱮᱱ ᱮᱫᱟᱭ, ᱪᱮᱫ ᱟᱯᱮᱭᱟᱜ ᱡᱤᱣᱤ ᱠᱷᱚᱱ ᱡᱚᱢᱟᱜ ᱫᱚ ᱢᱟᱨᱟᱝ ᱜᱮᱭᱟ? ᱪᱮᱫ ᱟᱯᱮᱭᱟᱜ ᱦᱚᱲᱢᱚ ᱠᱷᱚᱱ ᱦᱚᱨᱚᱜ ᱵᱟᱸᱫᱮ ᱫᱚ ᱢᱟᱨᱟᱝ ᱜᱮᱭᱟ? ᱢᱮᱱᱠᱷᱟᱱ ᱱᱚᱣᱟ ᱠᱚ ᱞᱟᱹᱜᱤᱫ ᱟᱯᱮ ᱫᱚ ᱪᱮᱫᱟᱜ ᱯᱮ ᱫᱟᱹᱱᱫᱤᱜ ᱠᱟᱱᱟ? ᱟᱵᱚ ᱡᱩᱫᱤ ᱵᱚᱱ ᱯᱟᱲᱦᱟᱣ ᱞᱮᱠᱷᱟᱱ, 6ᱟᱜ ᱦᱟᱹᱴᱤᱧ ᱠᱷᱚᱱ ᱞᱟᱜᱟᱛᱟᱨ ᱵᱚᱱ ᱯᱟᱲᱦᱟᱣ ᱞᱮᱠᱷᱟᱱ, 26ᱟᱜ ᱠᱟᱹᱞᱤ ᱨᱮ ᱪᱮᱫ ᱢᱮᱱᱫᱟ? ᱪᱚᱴ ᱨᱮᱱ ᱩᱰᱟᱹᱜ ᱠᱚ ᱵᱮᱸᱜᱮᱫ ᱟᱠᱚ ᱯᱮ, ᱢᱚᱛᱞᱚᱵ ᱠᱤ ᱪᱮᱬᱮ ᱠᱚ, ᱩᱱᱠᱩ ᱵᱮᱸᱜᱮᱫ ᱟᱠᱚ ᱯᱮ᱾ ᱵᱟᱠᱚ ᱮᱨᱟ, ᱵᱟᱠᱚ ᱤᱨᱟ, ᱟᱨ ᱢᱩᱨᱟᱹᱭ ᱠᱚᱨᱮ ᱦᱚᱸ ᱵᱟᱠᱚ ᱥᱚᱡᱽ ᱡᱚᱝᱟ, ᱮᱱ ᱨᱮᱦᱚᱸ ᱟᱯᱮ ᱨᱮᱱ ᱥᱮᱨᱢᱟ ᱵᱟᱵᱟᱭ ᱟᱹᱥᱩᱞᱮᱫ ᱠᱚᱣᱟ᱾ ᱟᱯᱮ ᱫᱚ ᱩᱱᱠᱩ ᱠᱷᱚᱱ ᱵᱟᱝ ᱫᱚ ᱵᱟᱯᱮ ᱥᱚᱨᱚᱥ? ᱢᱮᱱᱫᱟᱭ, ᱪᱮᱬᱮ ᱠᱚ ᱚᱠᱚᱭ ᱵᱟᱝ ᱫᱚᱠᱚ ᱮᱨ, ᱵᱟᱝ ᱫᱚᱠᱚ ᱤᱨ, ᱵᱟᱝ ᱫᱚ ᱩᱱᱠᱩ ᱢᱩᱨᱟᱹᱭ ᱢᱮᱱᱟᱜ ᱛᱟᱠᱚ, ᱩᱱᱠᱩ ᱡᱩᱫᱤ ᱤᱥᱥᱚᱨ ᱵᱟᱵᱟ ᱥᱚᱢᱚᱭ ᱨᱮ ᱡᱚᱢᱟᱜ ᱮ ᱮᱢ ᱫᱟᱲᱮᱭᱟᱠᱚ ᱠᱷᱟᱱ, ᱟᱯᱮ ᱫᱚ ᱪᱮᱫᱟᱜ ᱵᱟᱭ ᱮᱢᱟ ᱯᱮᱭᱟ ᱡᱚᱢᱟᱜ ᱫᱚ? ᱥᱚᱥᱛᱚ ᱨᱮᱭᱟᱜ ᱠᱟᱛᱷᱟ ᱱᱚᱣᱟᱭ ᱢᱮᱱᱫᱟ᱾ ᱟᱨᱮ ᱢᱮᱱᱫᱟ, ᱦᱚᱨᱚᱜ ᱵᱟᱸᱫᱮᱱᱟᱜ ᱨᱮᱭᱟᱜ ᱦᱚᱸ ᱪᱮᱫᱟᱜ ᱯᱮ ᱫᱟᱹᱱᱫᱤᱜ ᱠᱟᱱᱟ? ᱴᱟᱺᱰᱤ ᱨᱮᱭᱟᱜ ᱥᱤᱠᱤᱭᱚᱢ ᱵᱟᱦᱟ ᱟᱹᱨᱤ ᱵᱟᱸᱫᱤ ᱯᱮ᱾ 28ᱟᱜ ᱠᱟᱹᱞᱤ ᱤᱧ ᱯᱟᱲᱦᱟᱣ ᱫᱟ᱾ ᱪᱮᱫ ᱞᱮᱠᱟ ᱦᱟᱨᱟᱜ ᱠᱟᱱᱟ, ᱵᱟᱠᱚ ᱠᱷᱟᱴᱟᱣᱜᱼᱟ ᱟᱨ ᱵᱟᱠᱚ ᱛᱟᱠᱚᱭᱟ᱾ ᱮᱱ ᱨᱮᱦᱚᱸᱧ ᱢᱮᱛᱟ ᱯᱮ ᱠᱟᱱᱟ, ᱟᱡ ᱟᱜ ᱡᱚᱛᱚ ᱴᱷᱚᱱᱚᱠ ᱨᱮ ᱥᱚᱞᱚᱢᱚᱱ ᱦᱚᱸ ᱱᱚᱣᱟ ᱠᱚ ᱠᱷᱚᱱ ᱢᱤᱫ ᱜᱚᱴᱮᱡ ᱞᱮᱠᱟ ᱵᱟᱭ ᱥᱟᱡᱟᱣ ᱞᱮᱱᱟ᱾ ᱥᱤᱠᱤᱭᱚᱢ ᱵᱟᱦᱟ, ᱥᱤᱠᱤᱭᱚᱢ ᱵᱟᱦᱟ ᱛᱤᱱᱟᱹᱜ ᱢᱚᱡᱽ ᱤᱧ ᱥᱟᱡᱟᱣ ᱠᱟᱫᱟ᱾ ᱥᱚᱥᱛᱚ ᱨᱮᱭᱟᱜ ᱠᱟᱛᱷᱟ ᱮ ᱢᱮᱱ ᱮᱫᱟ, ᱤᱥᱥᱚᱨᱮ ᱢᱮᱱ ᱮᱫᱟ, ᱛᱤᱱᱟᱹᱜ ᱢᱚᱡᱽ ᱥᱟᱡᱟᱣ ᱠᱟᱱᱟ ᱚᱱᱟ ᱫᱚ᱾ ᱟᱫᱚ ᱮ ᱢᱮᱱ ᱮᱫᱟ, ᱚᱠᱟᱴᱟᱜ ᱥᱤᱠᱤᱭᱚᱢ ᱵᱟᱦᱟ ᱛᱤᱦᱤᱧ ᱢᱮᱱᱟᱜ ᱟᱨ ᱜᱟᱯᱟ ᱪᱩᱞᱦᱟᱹ ᱨᱮ ᱠᱷᱟᱫᱽᱞᱮ, ᱚᱱᱟ ᱡᱩᱫᱤ ᱩᱱᱟᱹᱜ ᱢᱚᱡᱽ ᱤᱥᱥᱚᱨ ᱵᱟᱵᱟ ᱮ ᱥᱟᱡᱟᱣ ᱫᱟᱲᱮᱭᱟᱜ ᱠᱟᱱ ᱠᱷᱟᱱ, ᱟᱯᱮ ᱪᱮᱫᱟᱜ ᱩᱱᱤ ᱫᱚ ᱦᱚᱨᱚᱜ ᱵᱟᱸᱫᱮᱱᱟᱜ ᱵᱟᱭ ᱮᱢᱟ ᱯᱮᱭᱟ? ᱪᱮᱫᱟᱜ ᱵᱟᱭ ᱮᱢᱟ ᱯᱮᱭᱟ? ᱱᱚᱣᱟ ᱠᱚ ᱡᱚᱛᱚ ᱫᱚ ᱤᱥᱥᱚᱨ ᱵᱟᱭ ᱮᱢᱟ ᱯᱮᱭᱟ? ᱢᱮᱱᱠᱷᱟᱱ ᱯᱟᱹᱦᱤᱞ ᱨᱮ ᱟᱯᱮ ᱫᱚ ᱤᱥᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝᱟᱱ ᱯᱮ, ᱟᱫᱚ ᱡᱚᱛᱚᱣᱟᱜ ᱱᱚᱣᱟ ᱠᱚ ᱮᱢ ᱡᱩᱴᱤᱡ ᱟᱯᱮᱭᱟ᱾ ᱟᱵᱚ ᱦᱚᱲ ᱦᱚᱯᱚᱱ ᱠᱚ ᱡᱚᱢᱟᱜ ᱞᱟᱹᱜᱤᱫ ᱪᱮᱫ ᱵᱟᱵᱚᱱ ᱪᱤᱠᱟᱹᱭᱟ? ᱥᱟᱱᱛᱟᱲ ᱯᱟᱨᱜᱟᱱᱟ ᱟᱞᱮ ᱞᱮ ᱛᱟᱦᱮᱱ ᱠᱟᱱᱟ, ᱱᱚᱰᱮᱱ ᱠᱚ ᱦᱚᱲ ᱫᱚ ᱡᱚᱢᱟᱜ ᱞᱟᱹᱜᱤᱫ ᱠᱚ ᱪᱟᱞᱟᱜᱼᱟ, ᱵᱚᱨᱫᱷᱚᱢᱟᱱ ᱥᱮᱫ ᱠᱚ ᱪᱟᱞᱟᱜᱼᱟ ᱠᱟᱹᱢᱤ ᱞᱟᱹᱜᱤᱫ, ᱟᱨ ᱮᱴᱟᱜ ᱮᱴᱟᱜ ᱡᱟᱭᱜᱟ ᱨᱮ ᱠᱟᱹᱢᱤ ᱞᱟᱹᱜᱤᱫ ᱠᱚ ᱪᱟᱞᱟᱜᱼᱟ, ᱮᱠᱮᱱ ᱟᱠᱚᱣᱟᱜ ᱞᱟᱡ ᱫᱷᱟᱯᱟᱣ ᱞᱟᱹᱜᱤᱫ, ᱡᱟᱦᱟᱸ ᱞᱮᱠᱟᱛᱮ ᱡᱮᱢᱚᱱ ᱠᱚ ᱡᱚᱢ ᱟᱹᱥᱩᱞᱚᱜ, ᱚᱱᱟ ᱞᱟᱹᱜᱤᱫ ᱩᱱᱠᱩ ᱫᱚ ᱦᱟᱱᱛᱮ ᱱᱟᱛᱮ ᱠᱚ ᱪᱟᱞᱟᱜᱼᱟ ᱟᱨ ᱟᱹᱰᱤ ᱠᱟᱡᱟᱠ ᱠᱚ ᱠᱷᱟᱴᱟᱜᱼᱟ᱾ ᱢᱮᱱᱠᱷᱟᱱ ᱥᱚᱥᱛᱚ ᱨᱮᱭᱟᱜ ᱠᱟᱛᱷᱟ ᱮ ᱢᱮᱱ ᱮᱫᱟ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝᱟᱱ ᱯᱮ᱾ ᱦᱳᱯ ᱯᱷᱚᱨ ᱥᱟᱱᱛᱟᱞ ᱱᱚᱣᱟ ᱪᱮᱱᱮᱞ ᱨᱮᱭᱟᱜ ᱧᱩᱛᱩᱢ ᱠᱟᱱᱟ᱾ ᱦᱳᱯ ᱯᱷᱚᱨ ᱥᱟᱱᱛᱟᱞ ᱫᱚ ᱪᱮᱫ ᱠᱟᱱᱟ? ᱥᱟᱱᱛᱟᱞ ᱠᱚ ᱞᱟᱹᱜᱤᱫ ᱢᱤᱫᱴᱮᱱ ᱟᱸᱥ᱾ ᱥᱟᱱᱛᱟᱞ ᱠᱚ ᱞᱟᱹᱜᱤᱫ ᱢᱤᱫᱴᱮᱱ ᱟᱸᱥ᱾ ᱛᱟᱠ ᱛᱟᱠ ᱨᱮ ᱟᱵᱚᱣᱟᱜ ᱡᱤᱭᱚᱱ, ᱟᱵᱚᱣᱟᱜ ᱥᱚᱢᱟᱡᱽ ᱵᱚᱱ ᱧᱮᱞ ᱞᱮᱠᱷᱟᱱ, ᱚᱠᱚᱭ ᱦᱚᱲ ᱟᱭᱟᱜ ᱞᱟᱡ ᱯᱮᱨᱮᱡ ᱞᱟᱹᱜᱤᱫ ᱦᱟᱱᱛᱮ ᱱᱟᱛᱮᱭ ᱧᱤᱨ ᱵᱟᱲᱟᱭ ᱠᱟᱱ, ᱱᱚᱝᱠᱟ ᱟᱹᱭᱠᱟᱹᱜ ᱠᱟᱱᱟ ᱩᱱᱤᱭᱟᱜ ᱡᱤᱭᱚᱱ ᱨᱮᱭᱟᱜ ᱟᱸᱥ ᱫᱚ ᱟᱹᱰᱤ ᱛᱮ ᱟᱹᱰᱤ ᱠᱚᱢ ᱜᱮᱛᱟᱭᱟ᱾ ᱡᱤᱭᱚᱱ ᱨᱮ ᱩᱱᱤ ᱫᱚ ᱟᱭᱢᱟ ᱫᱷᱟᱣ ᱟᱸᱥ ᱪᱷᱩᱴᱟᱹᱜ ᱞᱮᱠᱟᱭ ᱟᱹᱭᱠᱟᱹᱣᱟ᱾ ᱮᱱᱛᱮᱫ ᱡᱚᱢᱟᱜ ᱩᱱᱤ ᱫᱚ ᱴᱷᱤᱠ ᱥᱚᱢᱚᱭ ᱨᱮ ᱵᱟᱭ ᱧᱟᱢᱟ᱾ ᱪᱮᱫ ᱡᱚᱢ ᱥᱟᱱᱟᱭᱮᱫᱮ ᱠᱟᱱ, ᱚᱱᱟ ᱵᱟᱭ ᱡᱚᱢᱟ, ᱜᱤᱫᱽᱨᱟᱹ ᱠᱚ ᱵᱟᱭ ᱡᱚᱢ ᱫᱟᱲᱮᱭᱟᱜ ᱚᱪᱚ ᱟᱠᱚᱣᱟ, ᱟᱨ ᱚᱱᱟ ᱤᱭᱟᱹᱛᱮ ᱦᱟᱱᱛᱮ ᱱᱟᱛᱮ ᱩᱱᱤ ᱫᱚ ᱮ ᱧᱤᱨ ᱵᱟᱲᱟᱭ ᱠᱟᱱᱟ᱾ ᱟᱫᱚ ᱚᱱᱟ ᱤᱭᱟᱹᱛᱮ ᱟᱞᱮ ᱫᱚ ᱱᱚᱣᱟ ᱦᱳᱯ ᱯᱷᱚᱨ ᱥᱟᱱᱛᱟᱞ ᱦᱚᱛᱮᱛᱮ ᱟᱞᱮ ᱫᱚ ᱱᱚᱣᱟ ᱜᱮᱞᱮ ᱠᱩᱨᱩᱢᱩᱴᱩ ᱟᱠᱟᱫᱟ, ᱪᱮᱫᱟᱜ ᱵᱟᱝ ᱟᱵᱚᱨᱮᱱ ᱦᱚᱲ ᱠᱚ ᱱᱚᱝᱠᱟᱱᱟᱜ ᱢᱤᱫᱴᱮᱱ ᱡᱤᱣᱮᱫ ᱟᱸᱥ ᱵᱚᱱ ᱮᱢ ᱫᱟᱲᱮᱭᱟᱠᱚ, ᱚᱠᱟᱴᱟᱜ ᱟᱸᱥ ᱛᱮ ᱩᱱᱠᱩ ᱫᱚ ᱟᱠᱚᱣᱟᱜ ᱡᱤᱣᱮᱫᱚᱜ ᱞᱟᱹᱜᱤᱫ ᱢᱤᱫᱴᱮᱱ ᱵᱷᱚᱨ, ᱢᱤᱫᱴᱮᱱ ᱨᱟᱹᱥᱠᱟᱹ, ᱡᱤᱣᱮᱫᱚᱜ ᱞᱟᱹᱜᱤᱫ ᱡᱟᱹᱨᱩᱲᱟᱜ ᱡᱤᱱᱤᱥ ᱡᱮᱢᱚᱱ ᱩᱱᱠᱩ ᱫᱚ ᱠᱚ ᱧᱟᱢ ᱫᱟᱲᱮᱭᱟᱜ᱾ ᱟᱨ ᱚᱱᱟ ᱨᱮᱭᱟᱜ ᱩᱯᱟᱹᱭ ᱫᱚ ᱱᱚᱰᱮ ᱵᱟᱭᱵᱮᱞ ᱮ ᱢᱮᱱᱫᱟ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱢᱮ᱾ ᱟᱫᱚ ᱮᱱᱟᱱᱤᱧ ᱞᱟᱹᱭ ᱠᱮᱫ ᱞᱮᱠᱟ, ᱤᱧ ᱠᱩᱞᱤᱭᱮᱫ ᱠᱮᱫ ᱵᱚᱱᱟ, ᱪᱮᱫᱟᱜ ᱟᱵᱚ ᱫᱚ ᱩᱱᱤᱭᱟᱜ ᱨᱟᱡᱽ ᱟᱨ ᱫᱷᱚᱨᱚᱢ ᱫᱚ ᱯᱟᱹᱦᱤᱞ ᱛᱮ ᱡᱟᱹᱨᱩᱲ ᱟᱵᱚᱱᱟ? ᱢᱤᱫᱴᱮᱱ ᱱᱤᱭᱟᱹ ᱚᱠᱛᱮ ᱨᱮ ᱢᱤᱫᱴᱮᱱ ᱥᱚᱜᱚᱭ ᱤᱧ ᱫᱤᱥᱟᱹᱭᱮᱫᱟ, ᱞᱟᱸᱫᱟ ᱦᱚᱸ ᱞᱟᱸᱫᱟ ᱜᱮ᱾ ᱟᱫᱚ ᱚᱱᱟ ᱥᱚᱜᱚᱭ ᱫᱚ ᱱᱚᱝᱠᱟ ᱠᱚ ᱥᱚᱜᱚᱭᱟ, ᱟᱞᱮ ᱦᱚᱯᱚᱱ ᱢᱟᱹᱭ ᱟᱹᱰᱤ ᱵᱟᱰᱟᱭᱟ, ᱞᱟᱦᱟ ᱡᱟᱸᱜᱟᱭ ᱛᱟᱭᱚᱢ ᱛᱟᱞᱮᱭᱟ ᱟᱨ ᱛᱟᱭᱚᱢ ᱡᱟᱸᱜᱟᱭ ᱞᱟᱦᱟᱭ ᱛᱟᱞᱮᱭᱟ᱾ ᱟᱨ ᱚᱱᱟ ᱫᱚ ᱛᱤ ᱨᱮᱠᱚ ᱮᱱᱮᱡᱼᱟ ᱟᱨ ᱠᱚ ᱥᱚᱜᱚᱭᱟ, ᱥᱚᱜᱚᱭ ᱦᱚᱲ ᱱᱚᱝᱠᱟᱱᱟᱜ ᱠᱟᱛᱷᱟ ᱫᱚᱠᱚ ᱨᱚᱲᱟ, ᱞᱟᱦᱟ ᱡᱟᱸᱜᱟᱭ ᱛᱟᱭᱚᱢᱟ, ᱛᱟᱭᱚᱢ ᱡᱟᱸᱜᱟᱭ ᱞᱟᱦᱟᱭᱟ᱾ ᱟᱵᱚ ᱢᱟᱱᱣᱟ ᱠᱚ ᱛᱟᱠ ᱛᱟᱠ ᱨᱮ ᱚᱱᱠᱟᱱᱟᱜ ᱵᱚᱱ ᱠᱟᱹᱢᱤᱭᱟ, ᱚᱠᱟᱴᱟᱜ ᱞᱟᱦᱟᱨᱮ ᱡᱟᱹᱨᱩᱲ ᱠᱟᱱ, ᱟᱵᱚ ᱫᱚ ᱚᱱᱟ ᱵᱚᱱ ᱛᱟᱭᱚᱢ ᱠᱟᱜᱼᱟ, ᱟᱨ ᱚᱠᱟᱴᱟᱜ ᱛᱟᱭᱚᱢ ᱨᱮ ᱡᱟᱹᱨᱩᱲ ᱠᱟᱱ, ᱚᱱᱟ ᱫᱚᱵᱚᱱ ᱞᱟᱦᱟᱭᱟ᱾ ᱟᱨ ᱛᱤᱨᱮ ᱛᱟᱭᱚᱢ ᱛᱮ ᱚᱠᱟ ᱪᱤᱠᱟᱭ ᱡᱟᱹᱨᱩᱲ ᱠᱟᱱ, ᱚᱱᱟ ᱛᱤᱨᱮ ᱞᱟᱦᱟ ᱨᱮᱵᱚᱱ ᱪᱤᱠᱟᱭᱮᱫᱟ, ᱛᱚᱵᱮ ᱟᱵᱚ ᱫᱚ ᱟᱭᱢᱟ ᱨᱚᱠᱚᱢ ᱢᱩᱥᱠᱤᱞᱟᱜ ᱨᱮᱵᱚᱱ ᱯᱟᱲᱟᱣᱜ ᱠᱟᱱᱟ᱾ ᱡᱩᱫᱤ ᱦᱟᱜᱟᱭ ᱱᱟᱵᱤ ᱨᱮᱭᱟᱜ ᱯᱩᱛᱷᱤ ᱨᱮᱵᱚᱱ ᱧᱮᱞ ᱞᱮᱠᱷᱟᱱ, ᱩᱱᱠᱩ ᱫᱚ ᱤᱥᱚᱨ ᱵᱟᱭ ᱦᱩᱠᱩᱢᱟᱜ ᱠᱚ ᱛᱟᱦᱮᱸ ᱠᱟᱱᱟ ᱡᱮ ᱡᱚᱛᱚ ᱠᱷᱚᱱ ᱞᱟᱦᱟᱨᱮ ᱟᱯᱮ ᱫᱚ ᱤᱧᱟᱹᱜ ᱚᱲᱟᱜ ᱵᱮᱱᱟᱣ ᱯᱮ᱾ ᱢᱮᱱᱠᱷᱟᱱ ᱩᱱᱠᱩ ᱫᱚ ᱚᱲᱟᱜ ᱵᱮᱱᱟᱣ ᱵᱟᱹᱜᱤ ᱠᱟᱛᱮ ᱩᱱᱠᱩ ᱫᱚ ᱟᱯᱟᱱ ᱟᱹᱯᱤᱱ ᱜᱷᱟᱨᱚᱸᱡᱽ ᱨᱮᱭᱟᱜ ᱠᱟᱹᱢᱤ ᱠᱚᱨᱮ ᱩᱱᱠᱩ ᱫᱚᱠᱚ ᱞᱚᱵᱫᱷᱟᱣ ᱮᱱᱟ᱾ ᱟᱯᱟᱱ ᱟᱹᱯᱤᱱᱟᱜ ᱡᱟᱹᱨᱩᱲᱟᱜ ᱞᱮᱠᱟ ᱩᱱᱠᱩ ᱫᱚ ᱮᱴᱟᱜ ᱮᱴᱟᱜ ᱠᱟᱹᱢᱤ ᱠᱚᱨᱮ ᱩᱱᱠᱩ ᱫᱚᱠᱚ ᱟᱹᱣᱡᱷᱟᱹᱲ ᱮᱱᱟ᱾ ᱟᱨ ᱚᱱᱟ ᱨᱮᱭᱟᱜ ᱠᱩᱲᱟᱹᱭ ᱪᱮᱫ ᱦᱩᱭᱱᱟ? ᱚᱱᱟ ᱨᱮᱭᱟᱜ ᱠᱩᱲᱟᱹᱭ ᱫᱚ ᱱᱚᱣᱟ ᱠᱟᱱ ᱜᱮᱭᱟ ᱡᱮ ᱚᱠᱟᱴᱟᱜ ᱢᱚᱱᱮ ᱠᱟᱛᱮᱫ, ᱚᱠᱟᱴᱟᱜ ᱢᱮᱱ ᱠᱟᱛᱮᱫ ᱚᱱᱟ ᱠᱚ ᱪᱤᱠᱟ ᱠᱮᱫ, ᱚᱱᱟ ᱫᱚ ᱵᱟᱠᱚ ᱧᱟᱢ ᱞᱮᱫᱟ᱾ ᱡᱩᱫᱤ ᱦᱟᱜᱟᱭ ᱱᱟᱵᱤ ᱨᱮᱭᱟᱜ ᱯᱩᱛᱷᱤ ᱯᱮ ᱯᱟᱲᱦᱟᱣ ᱞᱮᱠᱷᱟᱱ, ᱯᱟᱹᱦᱤᱞ ᱦᱟᱹᱴᱤᱧ ᱨᱮ ᱱᱚᱣᱟ ᱠᱚ ᱡᱚᱛᱚ ᱡᱤᱱᱤᱥ ᱵᱚᱱ ᱧᱮᱞ ᱫᱟᱲᱮᱭᱟᱜᱼᱟ᱾ ᱟᱨ ᱪᱮᱫ ᱮ ᱢᱮᱛᱟ ᱠᱚ ᱠᱟᱱᱟ? ᱧᱮᱞ ᱯᱮ, ᱟᱹᱰᱤ ᱟᱭᱢᱟ ᱟᱯᱮ ᱫᱚᱯᱮ ᱟᱨᱡᱟᱣ ᱠᱮᱫᱟ, ᱢᱮᱱᱠᱷᱟᱱ ᱧᱮᱞ ᱯᱮ ᱛᱤᱱᱟᱹᱜ ᱠᱚᱢ ᱟᱯᱮ ᱫᱚᱯᱮ ᱦᱟᱹᱨ ᱥᱟᱢᱴᱟᱣ ᱠᱮᱫᱟ᱾ ᱟᱯᱮ ᱯᱮ ᱡᱚᱢ ᱮᱫᱟ, ᱵᱟᱯᱮ ᱵᱤᱜ ᱠᱟᱱᱟ, ᱧᱩᱭ ᱫᱟᱯᱮ, ᱛᱮᱛᱟᱝ ᱵᱟᱝ ᱢᱟᱨᱟᱜ ᱠᱟᱱ ᱛᱟᱯᱮᱭᱟ᱾ ᱟᱯᱮ ᱫᱚᱯᱮ ᱩᱭᱩᱜ ᱠᱟᱱᱟ, ᱵᱟᱯᱮ ᱜᱟᱨᱢᱟᱜ ᱠᱟᱱᱟ᱾ ᱟᱯᱮ ᱫᱚ ᱜᱚᱡ ᱠᱷᱟᱴᱟᱣ ᱯᱮ ᱠᱷᱟᱴᱟᱜ ᱠᱟᱱᱟ, ᱢᱮᱱᱠᱷᱟᱱ ᱟᱯᱮᱭᱟᱜ ᱠᱷᱟᱴᱟᱜ ᱫᱚ ᱵᱷᱩᱜᱟᱹᱜ ᱛᱷᱟᱹᱭᱞᱟᱹᱜ ᱨᱮᱯᱮ ᱵᱷᱚᱨᱟᱣ ᱮᱫᱟ᱾ ᱢᱤᱫ ᱥᱮᱫ ᱠᱷᱚᱱ ᱯᱮ ᱵᱷᱚᱨᱟᱣ ᱮᱫᱟ ᱟᱨ ᱮᱴᱟᱜ ᱥᱮᱫ ᱠᱷᱚᱱ ᱩᱰᱩᱠ ᱪᱟᱞᱟᱜ ᱠᱟᱱᱟ᱾ ᱪᱮᱫᱟᱜ ᱱᱚᱣᱟ ᱠᱚᱫᱚ ᱦᱩᱭᱩᱜ ᱠᱟᱱᱟ? ᱱᱚᱣᱟ ᱠᱚᱫᱚ ᱱᱚᱣᱟ ᱤᱭᱟᱹ ᱛᱮᱜᱮ ᱦᱩᱭᱩᱜ ᱠᱟᱱᱟ, ᱮᱱᱛᱮᱫ ᱯᱟᱹᱦᱤᱞ ᱛᱮ ᱚᱠᱟᱴᱟᱜ ᱪᱤᱠᱟᱭ ᱞᱟᱹᱜᱤᱫ ᱟᱯᱮ ᱫᱚᱯᱮ ᱢᱮᱱ ᱚᱪᱚ ᱟᱠᱟᱱ, ᱚᱱᱟ ᱵᱟᱝ ᱪᱤᱠᱟ ᱠᱟᱛᱮᱫ ᱟᱯᱮᱭᱟᱜ ᱦᱚᱲᱥᱚ ᱞᱮᱠᱟ, ᱟᱯᱮᱭᱟᱜ ᱡᱟᱹᱨᱩᱲᱟᱜ ᱞᱮᱠᱟ, ᱟᱯᱮᱭᱟᱜ ᱢᱮᱱ ᱡᱚᱝ ᱞᱮᱠᱟ, ᱟᱯᱮ ᱫᱚ ᱟᱯᱮᱭᱟᱜ ᱡᱤᱱᱤᱥ ᱠᱚᱯᱮ ᱞᱟᱦᱟᱣ ᱟᱠᱟᱫᱟ᱾ ᱟᱨ ᱚᱱᱟ ᱤᱭᱟᱹ ᱛᱮᱜᱮ ᱱᱚᱝᱠᱟᱱᱟᱜ ᱢᱩᱥᱠᱤᱞ ᱨᱮ ᱟᱯᱮ ᱫᱚᱯᱮ ᱯᱟᱲᱟᱣ ᱟᱠᱟᱱᱟ᱾ ᱟᱨᱦᱚᱸ ᱱᱤᱛᱚᱜ ᱟᱨᱦᱚᱸ ᱱᱚᱝᱠᱟᱱᱟᱜ ᱤᱧ ᱠᱩᱞᱤ ᱡᱚᱝ, ᱚᱠᱟᱴᱟᱜ ᱮᱦᱚᱵ ᱨᱮᱧ ᱠᱩᱞᱤ ᱠᱮᱫ ᱯᱮ, ᱟᱨᱦᱚᱸᱧ ᱠᱩᱞᱤᱭᱮᱫ ᱵᱚᱱᱟ, ᱪᱮᱫᱟᱜ ᱟᱵᱚ ᱫᱚ ᱩᱱᱤᱭᱟᱜ ᱨᱟᱡᱽ ᱟᱨ ᱫᱷᱚᱨᱚᱢ ᱫᱚ ᱯᱟᱹᱦᱤᱞ ᱧᱟᱢ ᱢᱟᱲᱟᱝ ᱡᱟᱹᱨᱩᱲ ᱠᱟᱱ ᱛᱟᱵᱚᱱᱟ? ᱟᱫᱚ ᱡᱚᱛᱚ ᱠᱷᱚᱱ ᱞᱟᱦᱟ ᱵᱚᱱ ᱧᱮᱞᱟ, ᱪᱮᱫᱟᱜ ᱩᱱᱤᱭᱟᱜ ᱨᱟᱡᱽ ᱫᱚ ᱧᱟᱢ ᱢᱟᱲᱟᱝ ᱡᱟᱹᱨᱩᱲ ᱠᱟᱱ ᱛᱟᱵᱚᱱᱟ? ᱮᱱᱛᱮᱫ ᱟᱵᱚ ᱫᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱᱟ, ᱟᱵᱚ ᱢᱟᱱᱣᱟ ᱠᱚ, ᱟᱨ ᱵᱚᱱ ᱵᱟᱰᱟᱭᱟ ᱱᱚᱣᱟ ᱫᱷᱟᱹᱨᱛᱤ ᱫᱚ ᱥᱚᱭᱛᱟᱱᱟᱜ ᱜᱚᱵᱚᱞ ᱨᱮ ᱢᱮᱱᱟᱜᱼᱟ᱾ ᱟᱵᱚ ᱢᱟᱱᱣᱟ ᱠᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱᱟ, ᱟᱨ ᱫᱷᱟᱹᱨᱛᱤ ᱨᱮ ᱫᱚ ᱥᱚᱭᱛᱟᱱᱟᱜ ᱥᱮ ᱫᱷᱟᱹᱨᱛᱤ ᱫᱚ ᱥᱚᱭᱛᱟᱱᱟᱜ ᱜᱚᱵᱚᱞ ᱨᱮ ᱜᱤᱛᱤᱡ ᱟᱠᱟᱱᱟ᱾ ᱯᱟᱹᱦᱤᱞ ᱡᱚᱦᱚᱱ 5ᱭᱟᱜ ᱦᱟᱹᱴᱤᱧ 19ᱭᱟᱜ ᱠᱟᱹᱞᱤ ᱨᱮ ᱱᱚᱝᱠᱟ ᱚᱞ ᱟᱠᱟᱱᱟ᱾ ᱯᱟᱹᱦᱤᱞ ᱡᱚᱦᱚᱱᱟᱜ ᱯᱩᱛᱷᱤ ᱡᱩᱫᱤ 5ᱭᱟᱜ ᱦᱟᱹᱴᱤᱧ 19ᱭᱟᱜ ᱠᱟᱹᱞᱤ ᱨᱮ ᱵᱚᱱ ᱯᱟᱲᱦᱟᱣ ᱞᱮᱠᱷᱟᱱ ᱱᱚᱣᱟ ᱵᱚᱱ ᱧᱮᱞ ᱮᱫᱟ ᱡᱮ ᱫᱷᱟᱹᱨᱛᱤ ᱫᱚ ᱥᱚᱭᱛᱟᱱᱟᱜ ᱜᱚᱵᱚᱞ ᱨᱮ ᱜᱤᱛᱤᱡ ᱟᱠᱟᱱᱟ᱾ ᱪᱮᱫᱟᱜ ᱟᱵᱚ ᱫᱚ ᱤᱥᱥᱚᱨᱟᱜ ᱨᱟᱡᱽ ᱯᱟᱹᱦᱤᱞ ᱧᱟᱢ ᱢᱟᱲᱟᱝ ᱡᱟᱹᱨᱩᱲ ᱠᱟᱱ ᱛᱟᱵᱚᱱᱟ? ᱮᱱᱛᱮᱫ ᱟᱵᱚ ᱫᱚ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱨ ᱱᱚᱣᱟ ᱫᱷᱟᱹᱨᱛᱤ ᱫᱚ ᱥᱚᱭᱛᱟᱱᱟᱜ ᱜᱚᱵᱚᱞ ᱨᱮ ᱢᱮᱱᱟᱜᱼᱟ᱾ ᱟᱨ ᱥᱚᱭᱛᱟᱱᱟᱜ ᱠᱟᱹᱢᱤ ᱪᱮᱫ ᱠᱟᱱᱟ? ᱯᱟᱹᱦᱤᱞ ᱯᱟᱛᱨᱟᱥ 5ᱭᱟᱜ ᱦᱟᱹᱴᱤᱧ 8ᱟᱜ ᱠᱟᱹᱞᱤ ᱨᱮ ᱪᱮᱫ ᱮ ᱢᱮᱱᱫᱟ? ᱩᱱᱤ ᱫᱚ ᱦᱚᱲ ᱠᱚ ᱮ ᱪᱤᱨᱚ ᱡᱚᱢ ᱠᱚ᱾ ᱩᱱᱤ ᱫᱚ ᱦᱟᱺᱰᱨᱟᱹᱜ ᱠᱟᱱ ᱫᱷᱟᱹᱪᱲᱤ ᱠᱚ ᱞᱮᱠᱟ ᱫᱷᱟᱣᱬᱟ ᱫᱷᱟᱹᱣᱬᱤ ᱦᱟᱱᱛᱮ ᱱᱟᱛᱮ ᱮ ᱧᱤᱨ ᱵᱟᱲᱟᱭ ᱠᱟᱱᱟ, ᱡᱮᱢᱚᱱ ᱦᱚᱲ ᱠᱚ ᱮ ᱪᱤᱨᱟᱹ ᱡᱚᱢ ᱠᱚ᱾ ᱥᱚᱭᱛᱟᱱᱟᱜ ᱠᱟᱹᱢᱤ ᱠᱟᱱᱟ, ᱦᱚᱲ ᱠᱚ ᱡᱮᱢᱚᱱ ᱮ ᱪᱤᱨᱟᱹ ᱡᱚᱢ ᱠᱚ᱾ ᱟᱪᱪᱷᱟ, ᱟᱨ ᱡᱚᱦᱚᱱᱟᱜ 10ᱟᱜ ᱦᱟᱹᱴᱤᱧ 10 ᱠᱟᱹᱨᱤ ᱨᱮ ᱪᱮᱫ ᱚᱞ ᱟᱠᱟᱱᱟ? ᱚᱸᱰᱮ ᱥᱚᱭᱛᱟᱱᱟᱜ ᱠᱟᱹᱢᱤ ᱵᱟᱵᱚᱫ ᱛᱮ ᱚᱞ ᱟᱠᱟᱱᱟ, ᱩᱱᱤᱭᱟᱜ ᱠᱟᱹᱢᱤ ᱫᱚ ᱠᱟᱱᱟ ᱠᱩᱢᱵᱽᱲᱩ, ᱩᱱᱤᱭᱟᱜ ᱠᱟᱹᱢᱤ ᱫᱚ ᱜᱚᱜᱚᱡ, ᱟᱨ ᱩᱱᱤᱭᱟᱜ ᱠᱟᱹᱢᱤ ᱫᱚ ᱪᱮᱫ ᱠᱟᱱᱟ? ᱱᱚᱥᱴᱚ᱾ ᱥᱚᱭᱛᱟᱱᱟᱜ ᱠᱟᱹᱢᱤ ᱠᱟᱱᱟ ᱱᱚᱣᱟ ᱫᱚ᱾ ᱟᱨ ᱫᱚᱥᱟᱨ ᱠᱚᱨᱤᱱᱛᱷ 4ᱟᱜ ᱦᱟᱹᱴᱤᱧ 4ᱟᱜ ᱠᱟᱹᱞᱤ ᱨᱮ ᱪᱮᱫ ᱮ ᱢᱮᱱᱫᱟ? ᱥᱚᱭᱛᱟᱱᱟᱜ ᱠᱟᱹᱢᱤ ᱫᱚ ᱪᱮᱫ ᱠᱟᱱᱟ? ᱩᱱᱤ ᱫᱚ ᱦᱚᱲ ᱠᱚᱣᱟᱜ ᱢᱚᱱᱮ ᱢᱮᱫ ᱮ ᱠᱟᱬᱟᱭᱮᱫ ᱛᱟᱠᱚᱣᱟ᱾ ᱢᱚᱱᱮ ᱢᱮᱫ ᱠᱟᱬᱟ ᱫᱚ ᱪᱮᱫ ᱠᱟᱱᱟ? ᱢᱚᱱᱮ ᱢᱮᱫ ᱠᱟᱬᱟ ᱫᱚ ᱱᱚᱣᱟ ᱠᱟᱱ ᱜᱮᱭᱟ, ᱡᱮᱢᱚᱱ ᱢᱤᱫᱴᱮᱱ ᱦᱚᱲ ᱚᱠᱟᱴᱟᱜ ᱵᱩᱡᱷᱟᱹᱣ ᱡᱟᱹᱨᱩᱲ ᱠᱟᱱ ᱛᱟᱭ, ᱚᱠᱟᱴᱟᱜ ᱧᱮᱞ ᱡᱟᱹᱨᱩᱲ ᱠᱟᱱ ᱛᱟᱭ, ᱚᱠᱟᱴᱟᱜ ᱩᱨᱩᱢ ᱡᱟᱹᱨᱩᱲ ᱠᱟᱱ ᱛᱟᱭ, ᱡᱮᱢᱚᱱ ᱚᱱᱟ ᱟᱞᱚᱭ ᱩᱨᱩᱢ᱾ ᱟᱨ ᱱᱚᱣᱟ ᱞᱟᱹᱜᱤᱫ ᱥᱚᱭᱛᱟᱱ ᱫᱚ ᱡᱚᱛᱚ ᱞᱮᱠᱟᱛᱮᱭ ᱠᱩᱨᱩᱢᱩᱴᱩᱭᱮᱫᱟ᱾ ᱟᱨ ᱡᱩᱫᱤ ᱵᱚᱱ ᱯᱟᱲᱦᱟᱣ ᱞᱮᱠᱷᱟᱱ ᱫᱚᱥᱟᱨ ᱠᱚᱨᱤᱱᱛᱷ, ᱚᱱᱟ ᱨᱮᱭᱟᱜ 4ᱟᱜ ᱦᱟᱹᱴᱤᱧ, 4ᱟᱜ ᱠᱟᱹᱞᱤ, ᱫᱷᱟᱹᱨᱛᱤ ᱨᱮ ᱵᱷᱟᱜᱮ ᱥᱚᱢᱵᱟᱫ ᱫᱚ ᱞᱟᱹᱭᱚᱜ ᱠᱟᱱᱟ, ᱢᱮᱱᱠᱷᱟᱱ ᱫᱷᱟᱹᱨᱛᱤ ᱨᱮᱱ ᱦᱚᱲ ᱠᱚᱫᱚ ᱚᱱᱟ ᱵᱷᱟᱜᱮ ᱥᱚᱢᱵᱟᱫ ᱨᱮ ᱵᱟᱝ ᱫᱚᱠᱚ ᱯᱟᱹᱛᱭᱟᱹᱜ ᱠᱟᱱ, ᱟᱨ ᱩᱱᱤ ᱯᱨᱚᱵᱷᱩ ᱡᱤᱥᱩ ᱢᱟᱹᱥᱤ ᱚᱠᱚᱭ ᱵᱟᱵᱚᱫ ᱛᱮ ᱯᱨᱚᱪᱟᱨᱚᱜ ᱠᱟᱱ, ᱵᱟᱝ ᱫᱚ ᱩᱱᱤ ᱟᱠᱚᱣᱟᱜ ᱡᱤᱭᱚᱱ ᱨᱮᱠᱚ ᱟᱯᱱᱟᱨ ᱫᱟᱲᱮᱭᱟᱭ ᱠᱟᱱ᱾ ᱮᱱᱛᱮᱫ ᱩᱱᱤ ᱥᱚᱭᱛᱟᱱ ᱫᱚ ᱟᱸᱡᱚᱢ ᱠᱚᱣᱟᱜ ᱦᱚᱲ ᱠᱚ ᱮ ᱜᱩᱫᱽᱲᱟᱹᱣ ᱦᱚᱪᱚᱭᱮᱫ ᱛᱟᱠᱚᱣᱟ, ᱩᱱᱠᱩᱣᱟᱜ ᱢᱚᱱᱮ ᱢᱮᱫ ᱮ ᱠᱟᱬᱟ ᱦᱚᱪᱚᱭᱮᱫ ᱛᱟᱠᱚᱣᱟ᱾ ᱟᱨ ᱛᱤᱱ ᱫᱷᱟᱹᱵᱤᱡ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱᱟ, ᱱᱚᱣᱟ ᱵᱚᱱ ᱵᱟᱰᱟᱭ ᱢᱟ ᱡᱮ ᱟᱵᱚ ᱫᱚ ᱥᱚᱭᱛᱟᱱᱟᱜ ᱜᱚᱵᱚᱞ ᱨᱮ ᱢᱮᱱᱟᱜ ᱵᱚᱱᱟ? ᱟᱨ ᱢᱤᱫ ᱫᱚᱢ ᱤᱧ ᱠᱩᱞᱤ ᱵᱚᱱᱟ ᱡᱮ ᱪᱮᱫᱟᱜ ᱵᱟᱭᱵᱮᱞᱮ ᱢᱮᱱ ᱮᱫᱟ ᱩᱱᱤᱭᱟᱜ ᱨᱟᱡᱽ ᱟᱨ ᱫᱷᱚᱨᱚᱢ ᱫᱚ ᱟᱵᱚ ᱧᱟᱢ ᱢᱟᱲᱟᱝ ᱡᱟᱹᱨᱩᱲ ᱠᱟᱱ ᱛᱟᱵᱚᱱᱟ? ᱱᱚᱣᱟ ᱤᱭᱟᱹ ᱛᱮᱜᱮ ᱩᱱᱤᱭᱟᱜ ᱨᱟᱡᱽ ᱟᱨ ᱫᱷᱚᱨᱚᱢ ᱫᱚ ᱟᱵᱚ ᱧᱟᱢ ᱢᱟᱲᱟᱝ ᱡᱟᱹᱨᱩᱲ ᱠᱟᱱ ᱛᱟᱵᱚᱱᱟ᱾ ᱡᱮᱢᱚᱱ ᱥᱚᱭᱛᱟᱱ ᱫᱚ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱟᱵᱚᱣᱟᱜ ᱡᱤᱱᱤᱥ ᱵᱟᱭ ᱠᱩᱢᱵᱽᱲᱩ ᱫᱟᱲᱮᱭᱟᱜ᱾ ᱟᱵᱚᱣᱟᱜ ᱡᱤᱱᱤᱥ ᱚᱠᱟᱴᱟᱜ ᱟᱵᱚ ᱴᱷᱮᱱ ᱛᱟᱦᱮᱱ ᱥᱮ ᱟᱵᱚ ᱵᱚᱱ ᱠᱟᱢᱟᱣ ᱟᱹᱜᱩᱭ, ᱡᱮᱢᱚᱱ ᱚᱱᱟ ᱵᱟᱭ ᱨᱮᱡ ᱫᱟᱲᱮᱭᱟᱵᱚᱱ᱾ ᱟᱨ ᱩᱱᱤ ᱥᱚᱭᱛᱟᱱ ᱡᱮᱢᱚᱱ ᱟᱵᱚᱣᱟᱜ ᱡᱤᱭᱚᱱ ᱫᱚ ᱵᱟᱭ ᱱᱚᱥᱴᱚ ᱫᱟᱲᱮᱭᱟᱜᱼᱟ᱾ ᱟᱵᱚ ᱵᱚᱱ ᱧᱮᱞ ᱠᱮᱫᱟ ᱦᱟᱜᱟᱭ ᱱᱟᱵᱤ ᱨᱮᱭᱟᱜ ᱯᱩᱛᱷᱤ ᱨᱮ, ᱪᱮᱫ ᱤᱧ ᱞᱟᱹᱭᱟᱫ ᱵᱚᱱᱟ? ᱤᱥᱥᱚᱨᱟᱜ ᱨᱟᱡᱽ ᱟᱨ ᱫᱷᱚᱨᱚᱢ ᱵᱮᱜᱚᱨ ᱧᱟᱢ ᱛᱮ ᱩᱱᱠᱩ ᱫᱚ ᱟᱠᱚᱣᱟᱜ ᱦᱚᱲᱥᱚ ᱞᱮᱠᱟ, ᱟᱠᱚᱣᱟᱜ ᱥᱟᱱᱟ ᱞᱮᱠᱟ ᱩᱱᱠᱩ ᱫᱚ ᱪᱤᱠᱟ ᱠᱚ ᱮᱦᱚᱵ ᱮᱱᱟ? ᱟᱨ ᱪᱮᱫ ᱠᱚ ᱦᱩᱫᱤᱥ ᱠᱮᱫᱟ? ᱠᱷᱩᱵ ᱵᱚᱱ ᱠᱷᱟᱴᱟᱜᱼᱟ, ᱠᱟᱡᱟᱠ ᱵᱚᱱ ᱠᱷᱟᱴᱟᱜᱼᱟ, ᱦᱮᱸ, ᱟᱨ ᱤᱱᱟᱹ ᱵᱟᱫ ᱠᱟᱛᱮ ᱠᱟᱡᱟᱠ ᱟᱵᱚ ᱫᱚ ᱠᱷᱟᱴᱟᱜ ᱛᱮ ᱢᱚᱡᱽ ᱵᱚᱱ ᱟᱨᱡᱟᱣᱟ ᱟᱨ ᱟᱵᱚ ᱫᱚ ᱟᱹᱰᱤ ᱨᱟᱹᱥᱠᱟᱹ ᱵᱚᱱ ᱛᱟᱦᱮᱱᱟ᱾ ᱢᱮᱱᱠᱷᱟᱱ ᱩᱱᱠᱩᱣᱟᱜ ᱥᱟᱱᱟ ᱡᱚᱝᱟᱜ ᱞᱮᱠᱟ ᱵᱟᱝ ᱦᱩᱭ ᱞᱮᱱᱟ᱾ ᱮᱱᱛᱮᱫ ᱩᱱᱤ ᱥᱚᱭᱛᱟᱱ, ᱩᱱᱤ ᱫᱚ ᱩᱱᱠᱩᱣᱟᱜ ᱮ ᱠᱩᱢᱵᱽᱲᱩ ᱠᱮᱫ ᱛᱟᱠᱚᱣᱟ᱾ ᱥᱚᱭᱛᱟᱱ ᱩᱱᱠᱩ ᱫᱚ ᱮ ᱚᱴᱟᱝ ᱜᱤᱰᱤ ᱠᱮᱫ ᱛᱟᱠᱚᱣᱟ᱾ ᱟᱵᱚ ᱦᱚᱲ ᱦᱚᱯᱚᱱ ᱠᱚᱫᱚ ᱱᱚᱣᱟ ᱫᱚ ᱟᱹᱰᱤ ᱵᱮᱥ ᱛᱮᱵᱚᱱ ᱵᱩᱡᱷᱟᱹᱣ ᱫᱟᱲᱮᱭᱟᱜᱼᱟ᱾ ᱛᱟᱠ ᱛᱟᱠ ᱨᱮ ᱤᱧ ᱫᱚ ᱟᱵᱚᱨᱮᱱ ᱯᱟᱥᱴᱚᱨ ᱠᱚ ᱤᱧ ᱞᱟᱹᱭ ᱟᱠᱚᱣᱟ, ᱤᱧ ᱢᱮᱛᱟ ᱠᱚᱣᱟ, ᱧᱮᱞ ᱯᱮ, ᱟᱵᱚ ᱫᱷᱟᱹᱨᱛᱤ ᱨᱮ ᱵᱚᱱ ᱛᱟᱦᱮᱱ ᱠᱟᱱᱟ, ᱟᱵᱚ ᱦᱚᱲ ᱦᱚᱯᱚᱱ ᱠᱚ ᱫᱷᱚᱱ ᱫᱩᱨᱤᱵᱽ ᱠᱷᱚᱱ, ᱴᱟᱠᱟ ᱯᱚᱭᱥᱟ ᱠᱷᱚᱱ, ᱟᱨ ᱢᱚᱡᱽ ᱱᱚᱠᱨᱤ ᱠᱷᱚᱱ, ᱵᱤᱫᱤᱭᱟᱹ ᱟᱹᱠᱤᱞ ᱠᱷᱚᱱ ᱡᱚᱛᱚ ᱠᱷᱚᱱ ᱵᱟᱹᱲᱛᱤ ᱡᱟᱹᱨᱩᱲᱟᱜ ᱫᱚ ᱠᱟᱱᱟ ᱟᱵᱚ ᱫᱚ ᱤᱥᱥᱚᱨᱟᱜ ᱨᱟᱡᱽ ᱟᱨ ᱫᱷᱚᱨᱚᱢ᱾ ᱠᱟᱨᱚᱱ ᱫᱚ ᱪᱮᱫᱟᱜ? ᱮᱱᱛᱮᱫ ᱟᱹᱰᱤ ᱟᱭᱢᱟ ᱦᱚᱲ ᱠᱚ ᱚᱠᱚᱭ ᱫᱚ ᱤᱥᱥᱚᱨᱟᱜ ᱨᱟᱡᱽ ᱟᱨ ᱫᱷᱚᱨᱚᱢ ᱧᱟᱢ ᱵᱮᱜᱚᱨ ᱛᱮ ᱩᱱᱠᱩ ᱫᱚ ᱢᱚᱡᱽ ᱢᱚᱡᱽ ᱱᱚᱠᱨᱤ ᱠᱚ ᱧᱟᱢ ᱠᱮᱫᱟ, ᱢᱚᱡᱽ ᱢᱚᱡᱽ ᱴᱟᱠᱟ ᱯᱚᱭᱥᱟ ᱠᱟᱢᱟᱣ ᱠᱚ ᱮᱦᱚᱵ ᱮᱱᱟ᱾ ᱛᱟᱭᱚᱢ ᱛᱮ ᱚᱱᱟ ᱴᱟᱠᱟ ᱯᱚᱭᱥᱟ ᱫᱚ ᱩᱱᱠᱩᱣᱟᱜ ᱜᱷᱟᱨᱚᱸᱡᱽ ᱩᱡᱟᱹᱲᱚᱜ ᱨᱮᱭᱟᱜ ᱠᱟᱨᱚᱱ ᱦᱩᱭᱮᱱᱟ᱾ ᱠᱟᱨᱚᱱ ᱫᱚ ᱪᱮᱫ? ᱴᱟᱠᱟ ᱯᱚᱭᱥᱟ ᱦᱤᱡᱩᱜ ᱠᱟᱱᱟ, ᱴᱟᱠᱟ ᱯᱚᱭᱥᱟ ᱪᱮᱫ ᱨᱮ ᱠᱷᱚᱨᱚᱪᱟ ᱵᱟᱭ ᱵᱩᱡᱷᱟᱹᱣ ᱮᱫᱟ᱾ ᱩᱱᱤ ᱫᱚ ᱵᱟᱥ ᱚᱱᱟ ᱴᱟᱠᱟ ᱯᱚᱭᱥᱟ ᱛᱮ ᱠᱷᱩᱵ ᱦᱟᱺᱰᱤᱭ ᱧᱩᱭᱟ᱾ ᱟᱨ ᱩᱱᱤ ᱫᱚ ᱚᱠᱟᱴᱟᱜ ᱥᱚᱢᱚᱭ ᱨᱮ ᱜᱚᱡᱚᱜ ᱡᱟᱹᱨᱩᱲ ᱠᱟᱱ ᱛᱟᱭᱟ, ᱚᱱᱟ ᱠᱷᱚᱱ ᱞᱟᱦᱟ ᱨᱮ ᱩᱱᱤ ᱫᱚ ᱦᱟᱺᱰᱤ ᱧᱩ ᱛᱮ ᱮ ᱜᱚᱡᱚᱜ ᱠᱟᱱᱟ᱾ ᱟᱨ ᱥᱚᱢᱚᱭ ᱠᱷᱚᱱ ᱞᱟᱦᱟ ᱨᱮ ᱩᱱᱤ ᱨᱮᱱ ᱜᱤᱫᱽᱨᱟᱹ ᱫᱚᱠᱚ ᱴᱩᱣᱟᱹᱨᱚᱜ ᱠᱟᱱᱟ ᱟᱨ ᱩᱱᱤ ᱨᱮᱱ ᱟᱭᱳ ᱦᱚᱲ ᱫᱚ ᱮ ᱨᱟᱺᱰᱤᱜ ᱠᱟᱱᱟ᱾ ᱧᱮᱞ ᱢᱮ, ᱤᱥᱥᱚᱨᱟᱜ ᱨᱟᱡᱽ ᱟᱨ ᱫᱷᱚᱨᱚᱢ ᱵᱟᱭ ᱧᱟᱢ ᱞᱮᱫ ᱤᱭᱟᱹᱛᱮ ᱚᱠᱟᱴᱟᱜ ᱴᱟᱠᱟ ᱯᱚᱭᱥᱟ ᱩᱱᱤ ᱴᱷᱮᱱ ᱦᱮᱡ ᱮᱱ, ᱚᱱᱟ ᱢᱚᱡᱽ ᱞᱟᱲᱪᱟᱲ ᱞᱟᱹᱜᱤᱫ ᱩᱱᱤ ᱫᱚ ᱵᱩᱡᱽ, ᱩᱱᱤ ᱫᱚ ᱟᱹᱠᱤᱞ, ᱩᱱᱤ ᱫᱚ ᱵᱟᱭ ᱧᱟᱢ ᱞᱮᱫᱟ᱾ ᱟᱨ ᱚᱱᱟ ᱤᱭᱟᱹᱛᱮ ᱚᱱᱟ ᱴᱟᱠᱟ ᱯᱚᱭᱥᱟ ᱫᱚ, ᱥᱚᱨᱤ, ᱚᱱᱟ ᱴᱟᱠᱟ ᱯᱚᱭᱥᱟ ᱫᱚ ᱟᱡᱟᱜ ᱵᱷᱟᱹᱞᱟᱹᱭ ᱞᱟᱹᱜᱤᱫ ᱫᱚ ᱵᱟᱝ, ᱵᱤᱪᱠᱚᱢ ᱟᱭᱟᱜ ᱦᱚᱲᱢᱚ ᱞᱟᱹᱜᱤᱫ ᱩᱱᱤ ᱫᱚ ᱮ ᱞᱟᱲᱪᱟᱲ ᱠᱮᱫᱟ᱾ ᱚᱱᱠᱟ ᱞᱮᱠᱟᱜᱮ ᱫᱷᱟᱹᱨᱛᱤ ᱨᱮᱭᱟᱜ ᱟᱹᱰᱤ ᱢᱟ ᱡᱤᱱᱤᱥ ᱟᱵᱚ ᱫᱚᱵᱚᱱ ᱧᱮᱞ ᱞᱮᱠᱷᱟᱱ, ᱡᱩᱫᱤ ᱟᱵᱚᱨᱮ ᱤᱥᱥᱚᱨᱟᱜ ᱨᱟᱡᱽ ᱟᱨ ᱫᱷᱚᱨᱚᱢ ᱵᱟᱝ ᱛᱟᱦᱮᱱ ᱠᱷᱟᱱ, ᱛᱚᱵᱮ ᱟᱵᱚ ᱫᱚ ᱛᱤᱥ ᱨᱮᱜᱮ ᱟᱵᱚᱣᱟᱜ ᱵᱷᱟᱹᱞᱟᱹᱭ ᱞᱟᱹᱜᱤᱫ ᱚᱱᱟ ᱠᱚ ᱡᱤᱱᱤᱥ ᱫᱚ ᱵᱟᱵᱚᱱ ᱞᱟᱲᱪᱟᱲ ᱫᱟᱲᱮᱭᱟᱜᱼᱟ᱾ ᱚᱱᱟ ᱠᱚ ᱡᱤᱱᱤᱥ ᱫᱚ ᱟᱵᱚᱣᱟᱜ ᱡᱤᱭᱚᱱ ᱨᱮ ᱢᱩᱥᱠᱤᱞ ᱟᱹᱜᱩᱭᱟ᱾ ᱚᱱᱟ ᱠᱚ ᱡᱤᱭᱚᱱ ᱜᱮ ᱟᱵᱚᱣᱟᱜ ᱡᱤᱭᱚᱱ ᱫᱚᱭ ᱵᱟᱹᱲᱤᱡ ᱪᱟᱵᱟᱭ ᱛᱟᱵᱚᱱᱟ᱾ ᱟᱨ ᱥᱚᱥᱛᱚ ᱨᱮᱭᱟᱜ ᱠᱟᱛᱷᱟ ᱵᱚᱱ ᱧᱮᱞ ᱞᱮᱠᱷᱟᱱ, ᱡᱩᱫᱤ ᱮᱯᱷᱮᱥᱤ ᱠᱚᱣᱟᱜ ᱯᱩᱛᱷᱤ ᱫᱚᱥᱟᱨᱟᱜ ᱦᱟᱹᱴᱤᱧ ᱟᱨ ᱫᱚᱥᱟᱨᱟᱜ ᱠᱟᱹᱞᱤ ᱨᱮ ᱩᱱᱤ ᱥᱚᱭᱛᱟᱱᱟᱜ ᱠᱟᱹᱢᱤ ᱪᱮᱫ ᱤᱧ ᱞᱟᱹᱭᱟᱫ ᱵᱚᱱᱟ? ᱩᱱᱤ ᱥᱚᱭᱛᱟᱱᱟᱜ ᱠᱟᱹᱢᱤᱧ ᱞᱟᱹᱭᱟᱫ ᱵᱚᱱᱟ᱾ ᱩᱱᱤᱭᱟᱜ ᱠᱟᱹᱢᱤ ᱫᱚ ᱪᱮᱫ ᱠᱟᱱᱟ? ᱪᱤᱨᱚᱡᱚᱢ, ᱠᱩᱢᱵᱽᱲᱩ, ᱜᱚᱜᱚᱡ, ᱱᱚᱥᱴᱚ᱾ ᱟᱨ ᱡᱚᱦᱚᱱᱮ ᱚᱞ ᱠᱟᱜ 8ᱟᱜ ᱦᱟᱹᱴᱤᱧ 44 ᱠᱟᱹᱞᱤ ᱨᱮ, ᱩᱱᱤᱭᱟᱜ ᱠᱟᱹᱢᱤ ᱫᱚ ᱠᱟᱱᱟ ᱠᱷᱩᱱ, ᱩᱱᱤᱭᱟᱜ ᱠᱟᱹᱢᱤ ᱫᱚ ᱮᱲᱮ᱾ ᱩᱱᱤ ᱫᱚ ᱮᱲᱮ ᱠᱚᱨᱮᱱ ᱡᱚᱱᱚᱢ ᱫᱟᱛᱟ, ᱥᱚᱨᱤ, ᱩᱱᱤ ᱫᱚ ᱮᱲᱮ ᱠᱚᱨᱮᱱ ᱡᱚᱱᱚᱢ ᱫᱟᱛᱟ᱾ ᱡᱚᱦᱚᱱᱮ ᱚᱞ ᱟᱠᱟᱫ 8ᱟᱜ ᱦᱟᱹᱴᱤᱧ 44ᱟᱜ ᱠᱟᱹᱞᱤ ᱨᱮ ᱮ ᱢᱮᱱ ᱦᱚᱪᱚ ᱟᱠᱟᱱᱟ᱾ ᱟᱨ ᱛᱤᱱ ᱫᱷᱟᱹᱵᱤᱡ ᱟᱵᱚ ᱫᱚ ᱤᱥᱥᱚᱨᱟᱜ ᱨᱟᱡᱽ ᱟᱨ ᱫᱷᱚᱨᱚᱢ ᱵᱟᱵᱚᱱ ᱧᱟᱢ ᱟᱠᱟᱫᱟ, ᱩᱱᱤ ᱥᱚᱭᱛᱟᱱᱟᱜ ᱮᱠᱛᱤᱭᱟᱹᱨᱤ ᱠᱷᱚᱱ, ᱩᱱᱤ ᱥᱚᱭᱛᱟᱱ ᱠᱷᱚᱱ ᱚᱠᱟ ᱞᱮᱠᱟ ᱛᱮᱜᱮ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱨ ᱚᱱᱟ ᱤᱭᱟᱹᱛᱮ ᱟᱵᱚ ᱴᱷᱮᱱ ᱡᱟᱦᱟᱸ ᱛᱤᱱᱟᱹᱜ ᱢᱚᱡᱽ ᱢᱚᱡᱽ ᱡᱤᱱᱤᱥ ᱜᱮ ᱛᱟᱦᱮᱱ, ᱚᱱᱟ ᱫᱚ ᱩᱱᱤ ᱠᱩᱢᱵᱽᱲᱩᱭ ᱛᱟᱵᱚᱱᱟ᱾ ᱟᱹᱰᱤ ᱟᱭᱢᱟ ᱦᱚᱲᱤᱧ ᱧᱮᱞ ᱟᱠᱟᱫ ᱠᱚᱣᱟ, ᱛᱟᱠ ᱛᱟᱠ ᱨᱮ ᱩᱱᱠᱩ ᱫᱚ ᱟᱹᱰᱤ ᱢᱚᱡᱽ ᱦᱚᱲᱢᱚ ᱛᱟᱦᱮᱱ ᱛᱟᱠᱚᱣᱟ, ᱟᱹᱰᱤ ᱛᱮ ᱟᱹᱰᱤ ᱢᱚᱡᱽ ᱦᱚᱲᱢᱚ ᱠᱚᱲᱟ ᱚᱠᱛᱮ ᱨᱮ ᱩᱱᱤ ᱫᱚ ᱛᱟᱦᱮᱸ ᱠᱟᱱ ᱛᱟᱭᱟ᱾ ᱢᱮᱱᱠᱷᱟᱱ ᱛᱷᱚᱲᱟ ᱮ ᱞᱟᱹᱴᱩᱭᱮᱱᱟ, ᱩᱱᱤ ᱫᱚ ᱪᱮᱫ ᱪᱤᱠᱟᱹᱭᱮᱱᱟ? ᱦᱟᱺᱰᱤ ᱧᱩᱭ ᱪᱮᱫ ᱠᱮᱫᱟ ᱟᱨ ᱮᱢᱟᱱ ᱛᱮᱭᱟᱜ ᱱᱟᱥᱟ ᱠᱚ, ᱩᱱᱤ ᱫᱚ ᱚᱱᱟ ᱱᱟᱥᱟ ᱠᱚ ᱦᱟᱛᱟᱣ ᱮ ᱮᱦᱚᱵ ᱮᱱᱟ᱾ ᱟᱨ ᱛᱷᱚᱲᱟ ᱫᱤᱱ ᱵᱟᱫ ᱩᱱᱤᱭᱟᱜ ᱦᱚᱲᱢᱚ ᱫᱚ ᱵᱟᱹᱲᱤᱡ ᱮᱱ ᱛᱟᱭᱟ᱾ ᱦᱩᱭ ᱫᱟᱲᱮᱭᱟᱜᱼᱟ ᱴᱤᱵᱤ ᱧᱟᱢ ᱠᱮᱫᱮᱭᱟ ᱩᱱᱤ ᱫᱚ, ᱟᱨ ᱮᱢᱟᱱ ᱛᱮᱭᱟᱜ ᱨᱳᱜᱽ ᱧᱟᱢ ᱠᱮᱫᱮᱭᱟ᱾ ᱢᱮᱱᱠᱷᱟᱱ ᱚᱠᱚᱭᱴᱟᱜ ᱦᱚᱲ ᱯᱨᱚᱵᱷᱩ ᱡᱤᱥᱩ ᱢᱟᱹᱥᱤᱭᱟᱜ ᱫᱷᱚᱨᱚᱢ ᱟᱨ ᱨᱟᱡᱽ ᱯᱟᱹᱦᱤᱞᱮ ᱧᱟᱢᱮᱫ ᱠᱟᱱ, ᱩᱱᱤ ᱫᱚ ᱵᱟᱭ ᱚᱱᱠᱟᱭᱟ᱾ ᱪᱮᱫᱟᱜ? ᱮᱱᱛᱮᱫ ᱩᱱᱤ ᱫᱚᱭ ᱵᱟᱰᱟᱭᱟ, ᱱᱚᱣᱟ ᱦᱚᱲᱢᱚ ᱚᱠᱟᱴᱟᱜ ᱤᱧ ᱧᱟᱢ ᱟᱠᱟᱫ ᱥᱮ ᱱᱚᱣᱟ ᱫᱷᱟᱹᱨᱛᱤ ᱨᱮ ᱢᱮᱱᱟᱜ, ᱱᱚᱣᱟ ᱦᱚᱲᱢᱚ ᱫᱚ ᱤᱧᱟᱹᱜ ᱫᱚ ᱵᱟᱝ ᱠᱟᱱᱟ, ᱵᱤᱪᱠᱚᱢ ᱱᱚᱣᱟ ᱦᱚᱲᱢᱚ ᱫᱚ ᱥᱚᱱᱚᱛ ᱡᱤᱣᱟᱜ ᱢᱚᱱᱫᱤᱨ ᱠᱟᱱᱟ᱾ ᱤᱧ ᱫᱚ ᱱᱚᱣᱟ ᱦᱚᱲᱢᱚ ᱤᱧᱟᱹᱜ ᱦᱚᱲᱥᱚ ᱞᱮᱠᱟ, ᱤᱧᱟᱹᱜ ᱥᱟᱱᱟ ᱡᱚᱝ ᱞᱮᱠᱟ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱟᱨ ᱚᱱᱟ ᱤᱭᱟᱹᱛᱮ ᱩᱱᱤ ᱦᱚᱲ ᱫᱚ ᱟᱭᱟᱜ ᱦᱚᱲᱢᱚ ᱩᱱᱤ ᱫᱚ ᱵᱟᱭ ᱵᱟᱹᱲᱤᱡ ᱛᱟᱭᱟ᱾ ᱟᱭᱟᱜ ᱦᱚᱲᱢᱚ ᱩᱱᱤ ᱫᱚ ᱤᱥᱥᱚᱨᱟᱜ ᱥᱟᱱᱟ ᱞᱮᱠᱟ ᱮ ᱞᱟᱲ ᱪᱟᱲᱟ᱾ ᱟᱨ ᱟᱹᱰᱤ ᱯᱩᱥᱴᱟᱹᱣ ᱛᱮᱵᱚᱱ ᱯᱟᱲᱦᱟᱣ ᱠᱮᱭᱟ, ᱡᱩᱫᱤ ᱮᱯᱷᱮᱥᱤ ᱠᱚᱣᱟᱜ ᱯᱩᱛᱷᱤ ᱨᱮᱵᱚᱱ ᱯᱟᱲᱦᱟᱣ ᱞᱮᱠᱷᱟᱱ, ᱫᱚᱥᱟᱨᱟᱜ ᱦᱟᱹᱴᱤᱧ, ᱫᱚᱥᱟᱨᱟᱜ ᱠᱟᱹᱞᱤ ᱨᱮ ᱚᱸᱰᱮ ᱵᱚᱱ ᱧᱮᱞ ᱮᱫᱟ ᱡᱮ ᱱᱤᱛ ᱦᱚᱸ ᱥᱚᱭᱛᱟᱱ ᱫᱚ ᱚᱠᱚᱭ ᱤᱥᱥᱚᱨᱟᱜ ᱦᱩᱠᱩᱢ ᱠᱚ ᱵᱮᱵᱟᱛᱟᱣᱮᱫ ᱠᱟᱱ, ᱚᱠᱚᱭ ᱤᱥᱥᱚᱨᱟᱜ ᱥᱟᱱᱟ ᱞᱮᱠᱟ ᱵᱟᱠᱚ ᱪᱟᱞᱟᱜ ᱠᱟᱱ, ᱩᱱᱠᱩᱣᱟᱜ ᱡᱤᱭᱚᱱ ᱨᱮ, ᱩᱱᱠᱩᱣᱟᱜ, ᱩᱱᱤ ᱫᱚ, ᱩᱱᱠᱩ ᱨᱮᱱ, ᱱᱚᱰᱮ ᱚᱞ ᱟᱠᱟᱱᱟ, ᱩᱱᱠᱩ ᱨᱮᱱ ᱜᱤᱫᱽᱨᱟᱹ ᱠᱚᱨᱮ ᱩᱱᱤ ᱫᱚ ᱮ ᱠᱟᱹᱢᱤᱭᱮᱫᱟ᱾ ᱡᱟᱦᱟᱸᱭ ᱜᱮ ᱱᱚᱣᱟ ᱫᱷᱟᱹᱨᱛᱤ ᱨᱮ ᱤᱥᱥᱚᱨᱟᱜ ᱦᱩᱠᱩᱢ ᱮ ᱵᱮᱵᱟᱛᱟᱣᱮᱫ ᱠᱟᱱ, ᱤᱥᱥᱚᱨᱟᱜ ᱦᱩᱠᱩᱢ ᱵᱤᱨᱩᱫᱷ ᱨᱮ ᱮ ᱪᱟᱞᱟᱜ ᱠᱟᱱ, ᱤᱥᱥᱚᱨᱟᱜ ᱦᱩᱠᱩᱢ ᱵᱟᱭ ᱦᱮᱛᱟᱣᱟᱜ ᱠᱟᱱ, ᱩᱱᱤ ᱫᱚ ᱥᱚᱭᱛᱟᱱ ᱨᱮᱱᱟᱜ ᱯᱨᱚᱵᱷᱟᱣ ᱠᱷᱚᱱ ᱵᱟᱭ ᱵᱟᱧᱪᱟᱣ ᱫᱟᱲᱮᱭᱟᱜᱼᱟ᱾ ᱮᱱᱛᱮ ᱥᱚᱭᱛᱟᱱ ᱫᱚ ᱩᱱᱤᱭᱟᱜ ᱡᱤᱭᱚᱱ ᱨᱮ ᱮ ᱠᱟᱹᱢᱤᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ, ᱚᱠᱚᱭ ᱱᱚᱣᱟ ᱫᱷᱟᱹᱨᱛᱤ ᱛᱮ ᱛᱮᱦᱮᱧ ᱠᱷᱚᱱ 2000 ᱵᱚᱪᱷᱚᱨ ᱞᱟᱦᱟᱨᱮ ᱦᱮᱡ ᱮᱱᱟ, ᱡᱩᱫᱤ ᱮᱯᱷᱮᱥᱤ ᱠᱚᱣᱟᱜ ᱯᱟᱹᱦᱤᱞ ᱯᱩᱛᱷᱤ, ᱚᱱᱟ ᱨᱮᱭᱟᱜ 20 ᱟᱨ 20 ᱠᱷᱚᱱ 22ᱟᱜ ᱠᱟᱹᱞᱤ ᱨᱮᱵᱚᱱ ᱧᱮᱞ ᱞᱮᱠᱷᱟᱱ, ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱦᱮᱡ ᱮᱱᱟ ᱟᱨ ᱩᱱᱤ ᱫᱚ ᱜᱚᱡᱚᱜ ᱛᱮ, ᱛᱚᱯᱟᱜ ᱛᱮ, ᱜᱚᱡ ᱠᱚ ᱠᱷᱚᱱ ᱡᱤᱣᱮᱫ ᱵᱮᱨᱮᱫᱚᱜ ᱛᱮ, ᱵᱟᱵᱟ ᱨᱮᱭᱟᱜ ᱮᱛᱚᱢ ᱱᱟᱠᱷᱟ ᱨᱮ ᱫᱩᱲᱩᱵ ᱛᱮ, ᱩᱱᱤ ᱫᱚ ᱫᱷᱟᱹᱨᱛᱤ ᱨᱮ ᱛᱤᱱᱟᱹᱜ ᱨᱚᱠᱚᱢ ᱫᱟᱲᱮ ᱠᱟᱱ, ᱵᱟᱝ ᱫᱚ ᱧᱮᱞᱚᱜ ᱠᱟᱱ, ᱵᱟᱝ ᱫᱚ ᱵᱮ ᱧᱮᱞᱚᱜ ᱫᱟᱲᱮ ᱠᱟᱱ, ᱡᱚᱛᱚ ᱞᱮᱠᱟᱱᱟᱜ ᱫᱟᱲᱮ ᱟᱨ ᱮᱠᱛᱤᱭᱟᱹᱨᱤ ᱠᱚ ᱪᱮᱛᱟᱱ ᱨᱮ ᱩᱱᱤ ᱫᱚ ᱡᱚᱛᱚ ᱞᱮᱠᱟᱱᱟᱜ ᱮᱠᱛᱤᱭᱟᱹᱨᱤ ᱪᱮᱛᱟᱱ ᱨᱮ ᱩᱱᱤ ᱫᱚ ᱢᱤᱫᱴᱮᱱ ᱡᱳᱨᱟᱱᱤᱡ ᱮ ᱦᱩᱭᱱᱟ, ᱥᱮ ᱚᱱᱟ ᱠᱚ ᱪᱮᱛᱟᱱ ᱨᱮ ᱩᱱᱤ ᱫᱚ ᱮᱠᱛᱤᱭᱟᱹᱨᱤ ᱮ ᱧᱟᱢ ᱠᱮᱫᱟ᱾ ᱟᱨ ᱚᱱᱟ ᱤᱭᱟᱹ ᱛᱮᱵᱚᱱ ᱢᱮᱱ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱫᱚ ᱥᱚᱭᱛᱟᱱᱟᱜ ᱫᱟᱲᱮ ᱠᱚᱦᱚᱸ ᱩᱱᱤ ᱫᱚ ᱮ ᱨᱟᱹᱯᱩᱫ ᱠᱮᱫᱟ᱾ ᱥᱚᱭᱛᱟᱱᱟᱜ ᱫᱟᱲᱮ ᱠᱚ ᱪᱮᱛᱟᱱ ᱨᱮᱦᱚᱸ ᱩᱱᱤ ᱫᱚ ᱡᱤᱛ ᱮ ᱧᱟᱢ ᱠᱮᱫᱟ᱾ ᱥᱚᱭᱛᱟᱱᱟᱜ ᱡᱚᱛᱚ ᱞᱮᱠᱟᱱᱟᱜ ᱮᱠᱛᱤᱭᱟᱹᱨᱤ ᱪᱮᱛᱟᱱ ᱨᱮ ᱩᱱᱤ ᱫᱚ ᱡᱤᱛ ᱮ ᱧᱟᱢ ᱠᱮᱫᱟ᱾ ᱩᱱᱤ ᱫᱚ ᱜᱚᱡᱚᱜ ᱛᱮ, ᱛᱚᱯᱟᱜ ᱛᱮ ᱟᱨ ᱜᱚᱡ ᱠᱚ ᱠᱷᱚᱱ ᱡᱤᱣᱮᱫ ᱵᱮᱨᱮᱫᱚᱜ ᱛᱮ᱾ ᱟᱨ ᱚᱱᱟ ᱤᱭᱟᱹ ᱛᱮᱜᱮ ᱟᱵᱚ ᱫᱚ ᱛᱤᱦᱤᱧ ᱚᱠᱚᱭ ᱯᱨᱚᱵᱷᱩ ᱡᱤᱥᱩ ᱢᱟᱹᱥᱤ ᱵᱚᱱ ᱯᱟᱸᱡᱟᱭᱮᱫᱮ ᱠᱟᱱ, ᱟᱵᱚ ᱡᱚᱛᱚ ᱦᱚᱲ ᱠᱚ ᱱᱚᱣᱟ ᱜᱮᱵᱚᱱ ᱢᱮᱱ ᱦᱚᱪᱚᱜ ᱠᱟᱱᱟ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ᱾ ᱟᱫᱚ ᱩᱱᱤᱭᱟᱜ ᱨᱟᱡᱽ ᱛᱤᱨᱮ ᱯᱨᱚᱵᱷᱩ ᱡᱤᱥᱩ ᱢᱟᱹᱥᱤ ᱟᱵᱚ ᱫᱚ ᱨᱮ ᱨᱟᱡᱽ ᱮ ᱮᱦᱚᱵ ᱮᱫ ᱠᱟᱱᱟ, ᱛᱚᱵᱮ ᱩᱱᱤ ᱥᱚᱭᱛᱟᱱᱟᱜ ᱨᱟᱡᱽ ᱫᱚ ᱟᱵᱚᱣᱟᱜ ᱡᱤᱭᱚᱱ ᱨᱮᱫᱚ ᱵᱟᱝ ᱪᱟᱞᱟᱜᱼᱟ᱾ ᱪᱮᱫᱟᱜ? ᱮᱱᱛᱮ ᱯᱨᱚᱵᱷᱩ ᱡᱤᱥᱩ ᱢᱟᱹᱥᱤ ᱫᱚ ᱥᱚᱭᱛᱟᱱᱮ ᱵᱷᱟᱜᱟᱣ ᱟᱠᱟᱫᱮᱭᱟ᱾ ᱟᱨ ᱚᱱᱟ ᱤᱭᱟᱹᱛᱮ ᱛᱤᱨᱮ ᱩᱱᱤ ᱥᱚᱭᱛᱟᱱ ᱵᱷᱟᱜᱟᱣᱤᱡ ᱟᱵᱚᱣᱟᱜ ᱡᱤᱭᱚᱱ ᱨᱮ ᱨᱟᱡᱟ, ᱛᱚᱵᱮ ᱟᱨ ᱥᱚᱭᱛᱟᱱ ᱫᱚ ᱵᱟᱝ ᱫᱚᱭ ᱮᱲᱮ ᱫᱟᱲᱮᱭᱟᱵᱚᱱᱟ, ᱥᱚᱭᱛᱟᱱ ᱫᱚ ᱵᱟᱝ ᱫᱚ ᱟᱵᱚ ᱮ ᱨᱮᱡ ᱫᱟᱲᱮᱭᱟᱵᱚᱱᱟ, ᱥᱚᱭᱛᱟᱱ ᱫᱚ ᱵᱟᱝ ᱫᱚ ᱟᱵᱚ ᱮ ᱱᱚᱥᱴᱚ ᱫᱟᱲᱮᱭᱟᱛᱟᱵᱚᱱᱟ᱾ ᱡᱟᱦᱟᱱᱟᱜ ᱟᱵᱚ ᱴᱷᱮᱱ ᱛᱟᱦᱮᱱᱟ, ᱚᱱᱟ ᱨᱮ ᱟᱵᱚ ᱫᱚ ᱢᱤᱫᱴᱮᱱ ᱵᱷᱚᱨ ᱵᱚᱱ ᱧᱮᱞ ᱫᱟᱲᱮᱭᱟᱜᱼᱟ᱾ ᱛᱮᱦᱮᱧᱟᱜ ᱥᱟᱸᱫᱮᱥ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱞᱟᱦᱟ ᱥᱮᱫ ᱫᱚ ᱫᱟᱨᱟᱭ ᱫᱚᱢ ᱱᱚᱰᱮ ᱠᱷᱚᱡ ᱜᱮ ᱞᱟᱦᱟ ᱥᱮᱫ ᱵᱚᱱ ᱟᱸᱡᱚᱢᱟ ᱞᱟᱜᱟᱛᱟᱨ ᱤᱥᱚᱨᱟᱜ ᱠᱟᱛᱷᱟ, ᱱᱚᱣᱟ ᱨᱮᱭᱟᱜ ᱥᱟᱹᱨᱤᱭᱟᱜ ᱵᱷᱚᱨᱟᱜ ᱠᱟᱛᱷᱟ ᱵᱚᱱ ᱟᱸᱡᱚᱢᱟ᱾ ᱟᱨ ᱛᱤᱦᱤᱧ ᱛᱮ ᱱᱚᱰᱮ ᱜᱮ ᱫᱮᱞᱟ ᱠᱚᱭ ᱡᱚᱝ ᱥᱮᱞᱮᱫ ᱛᱮ ᱛᱮᱦᱮᱧᱟᱜ ᱱᱚᱣᱟ ᱢᱤᱴᱤᱝ ᱵᱚᱱ ᱢᱩᱪᱟᱹᱫᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱥᱤᱥᱤᱨᱡᱚᱭᱤᱡ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ᱾ ᱮᱱᱛᱮ ᱟᱢ ᱫᱚ ᱯᱨᱚᱵᱷᱩ, ᱨᱟᱡᱟ ᱠᱚᱨᱮᱱ ᱨᱟᱡᱟ ᱟᱨ ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱪᱮᱫ ᱞᱮᱠᱟ ᱛᱮᱦᱮᱧᱟᱜ ᱠᱟᱛᱷᱟ ᱦᱚᱛᱮ ᱛᱮ ᱟᱢ ᱜᱮᱢ ᱩᱥᱠᱩᱨ ᱠᱟᱜ ᱞᱮᱭᱟ ᱟᱨᱮᱢ ᱫᱤᱥᱟᱹ ᱦᱚᱪᱚ ᱠᱟᱫᱟ ᱯᱨᱚᱵᱷᱩ, ᱡᱮ ᱟᱢ ᱵᱮᱜᱚᱨ ᱛᱮ ᱟᱞᱮᱭᱟᱜ ᱡᱤᱭᱚᱱ ᱨᱮ ᱚᱠᱟᱴᱟᱜ ᱟᱢᱟᱜ ᱨᱟᱡᱽ ᱠᱟᱱᱟ ᱯᱨᱚᱵᱷᱩ, ᱚᱱᱟ ᱫᱚ ᱚᱦᱚ ᱜᱮᱞᱮ ᱵᱩᱡᱷᱟᱹᱣ ᱫᱟᱲᱮᱭᱟᱜᱼᱟ᱾ ᱮᱠᱮᱱ ᱯᱨᱚᱵᱷᱩ, ᱛᱤᱨᱮ ᱟᱢᱟᱜ ᱨᱟᱡᱽ ᱟᱞᱮᱭᱟᱜ ᱡᱤᱭᱚᱱ ᱨᱮ ᱛᱟᱦᱮᱱᱟ, ᱩᱱ ᱨᱮᱜᱮ ᱯᱨᱚᱵᱷᱩ, ᱟᱞᱮ ᱫᱚ ᱱᱚᱣᱟ ᱫᱷᱟᱹᱨᱛᱤ ᱨᱮᱱᱟᱜ ᱡᱚᱛᱚ ᱞᱮᱠᱟᱱᱟᱜ ᱯᱷᱟᱹᱥᱤᱭᱟᱹ ᱨᱮᱭᱟᱜ ᱠᱟᱹᱢᱤ ᱠᱷᱚᱱ, ᱵᱟᱹᱲᱤᱡᱟᱜ ᱠᱟᱹᱢᱤ ᱠᱷᱚᱱ, ᱵᱮᱫᱷᱚᱨᱚᱢ ᱨᱮᱱᱟᱜ ᱠᱟᱹᱢᱤ ᱠᱷᱚᱱ ᱯᱨᱚᱵᱷᱩ, ᱪᱷᱟᱰᱟᱣ ᱦᱚᱪᱚ ᱨᱮᱭᱟᱜ ᱪᱷᱩᱴᱠᱟᱨᱟ ᱚᱠᱟᱴᱟᱜ ᱠᱟᱱᱟ, ᱚᱱᱟᱞᱮ ᱟᱴᱠᱟᱨ ᱧᱟᱢ ᱫᱟᱲᱮᱭᱟᱜᱼᱟ᱾ ᱯᱨᱚᱵᱷᱩ, ᱟᱢᱟᱜ ᱡᱤᱣᱮᱫ ᱠᱟᱛᱷᱟ ᱞᱟᱹᱜᱤᱫ ᱛᱮ, ᱚᱠᱟᱴᱟᱜ ᱫᱚ ᱟᱢ ᱨᱮᱱ ᱜᱩᱛᱤ ᱦᱚᱛᱮ ᱛᱮ ᱛᱮᱦᱮᱧᱮᱢ ᱜᱟᱞᱢᱟᱨᱟᱣ ᱟᱠᱟᱫᱟ, ᱯᱨᱚᱵᱷᱩ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱮᱠᱮᱱ ᱟᱞᱮ ᱫᱚ ᱟᱸᱡᱚᱢ ᱦᱚᱲ ᱫᱚ ᱵᱟᱝ, ᱵᱤᱪᱠᱚᱢ ᱟᱢᱟᱜ ᱠᱟᱛᱷᱟ ᱞᱮᱠᱟᱛᱮ ᱛᱟᱲᱟᱢ ᱞᱟᱹᱜᱤᱫ, ᱛᱟᱲᱟᱢ ᱤᱫᱤ ᱞᱟᱹᱜᱤᱫ ᱯᱨᱚᱵᱷᱩ, ᱟᱢ ᱜᱮ ᱜᱚᱲᱚ ᱟᱞᱮ ᱢᱮ᱾ ᱟᱨ ᱯᱨᱚᱵᱷᱩ, ᱱᱚᱣᱟ ᱫᱷᱟᱹᱨᱛᱤ ᱨᱮᱭᱟᱜ ᱯᱨᱚᱵᱷᱩ, ᱫᱤᱱᱟᱹᱢ ᱦᱤᱞᱳᱜ ᱨᱮᱭᱟᱜ ᱡᱤᱭᱚᱱ ᱨᱮ ᱟᱢᱜᱮ ᱟᱞᱮ ᱥᱟᱶᱛᱮᱢ ᱛᱟᱦᱮᱱᱟ᱾ ᱯᱨᱚᱵᱷᱩ, ᱟᱢᱜᱮ ᱜᱚᱲᱚ ᱟᱞᱮ ᱢᱮ᱾ ᱯᱨᱚᱵᱷᱩ, ᱱᱤᱭᱟᱹ ᱠᱚᱭ ᱡᱚᱝ ᱥᱮᱞᱮᱫ ᱛᱮ ᱟᱞᱮ ᱢᱤᱢᱤᱫ ᱦᱚᱲ ᱟᱢ ᱴᱷᱮᱱ ᱞᱮ ᱥᱩᱨᱩᱜ ᱠᱟᱱᱟ ᱟᱨ ᱞᱮ ᱠᱷᱚᱡᱚᱜ ᱠᱟᱱᱟ, ᱯᱨᱚᱵᱷᱩ, ᱟᱨᱦᱚᱸ ᱚᱱᱠᱟ ᱜᱮ ᱟᱢᱟᱜ ᱡᱤᱣᱮᱫ ᱠᱟᱛᱷᱟ, ᱟᱢᱟᱜ ᱫᱟᱢᱟᱱᱟᱜ ᱠᱟᱛᱷᱟ ᱟᱨᱦᱚᱸ ᱡᱮᱢᱚᱱ ᱞᱮ ᱧᱟᱢ ᱫᱟᱲᱮᱭᱟᱜ᱾ ᱟᱨ ᱚᱱᱠᱟ ᱞᱮᱠᱟᱛᱮ ᱯᱨᱚᱵᱷᱩ, ᱟᱞᱮᱭᱟᱜ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱢᱟᱜ ᱢᱚᱦᱤᱢᱟ ᱞᱟᱹᱜᱤᱫ, ᱟᱢᱟᱜ ᱥᱟᱱᱟ ᱯᱩᱨᱟᱹᱣ ᱞᱟᱹᱜᱤᱫ ᱞᱮ ᱠᱩᱨᱩᱢᱩᱴᱩ ᱫᱟᱲᱮᱭᱟᱜ, ᱜᱚᱲᱚ ᱟᱞᱮ ᱢᱮ᱾ ᱱᱤᱭᱟᱹ ᱠᱚᱭ ᱡᱚᱝ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾